ᱡᱚᱦᱟᱨ, ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ, ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱡᱚᱡᱚᱢ ᱥᱮᱫ ᱨᱮ ᱢᱮᱱᱟᱜ ᱟᱨᱟᱜ ᱥᱟᱵᱥᱠᱨᱟᱭᱤᱵ ᱵᱟᱴᱚᱱ ᱨᱮ ᱠᱞᱤᱠ ᱛᱟᱵᱚᱱ ᱯᱮ᱾ ᱢᱟ ᱮᱱᱠᱷᱟᱱ ᱡᱚᱦᱟᱨ᱾ ᱞᱮᱠᱟᱜᱮ ᱟᱵᱚ ᱦᱚᱸ ᱴᱷᱟᱶ ᱵᱚᱱ ᱧᱟᱢᱟ᱾ ᱱᱤᱛᱚᱜ ᱚᱞᱪᱤᱠᱤ ᱫᱚ ᱱᱚᱜᱼᱚᱭ ᱵᱳᱭᱜᱟᱱᱤᱠ ᱛᱚᱛᱛᱷᱚ ᱦᱤᱥᱟᱹᱵ ᱛᱮᱦᱚᱸ ᱢᱮᱱᱫᱚ ᱟᱢᱮᱨᱤᱠᱟ ᱤᱭᱩᱱᱤᱠᱳᱰ ᱨᱮ ᱚᱸᱰᱮ 1 ᱱᱚᱢᱵᱚᱨ ᱴᱷᱟᱶ ᱮ ᱧᱟᱢ ᱟᱠᱟᱫ᱾ ᱪᱮᱫ ᱞᱮᱠᱟᱛᱮ 1 ᱱᱚᱢᱵᱚᱨ ᱴᱷᱟᱶ? ᱡᱮ ᱱᱚᱜᱼᱚᱭ ᱨᱳᱢᱟᱱ ᱡᱩᱫᱤᱢ ᱧᱮᱞᱟ, ᱨᱳᱢᱟᱱ ᱦᱚᱸ ᱚᱱᱠᱟ ᱫᱚ ᱚᱸᱰᱮᱱᱟᱜ ᱤᱭᱩᱨᱳᱯ ᱨᱮᱱᱟᱜ ᱴᱨᱟᱭᱵᱟᱞ ᱢᱟᱱᱮ ᱞᱮᱝᱜᱩᱭᱮᱡᱽ ᱠᱟᱱᱟ᱾ ᱮᱧᱡᱤᱞ ᱠᱷᱚᱱ ᱚᱱᱟ ᱫᱚ ᱤᱝᱞᱤᱥ ᱟᱠᱟᱱᱟ᱾ ᱚᱱᱠᱟᱜᱮ ᱱᱚᱣᱟ ᱦᱚᱸ ᱮᱱᱠᱷᱟᱱ ᱢᱟ ᱚᱱᱠᱟ ᱢᱟ ᱴᱨᱟᱭᱵᱟᱞ ᱢᱟᱱᱮ ᱞᱮᱝᱜᱩᱭᱮᱡᱽ ᱮᱱᱰ ᱥᱠᱨᱤᱯᱴ ᱠᱟᱱ ᱜᱮᱭᱟ᱾ ᱟᱫᱚ ᱱᱚᱣᱟ ᱨᱳᱢᱟᱱ ᱨᱮ ᱮᱱᱦᱚᱸ ᱚᱸᱰᱮ ᱠᱤᱪᱷᱩ ᱛᱨᱩᱴᱤ ᱫᱚ ᱛᱟᱦᱮᱸ ᱟᱠᱟᱱ ᱜᱮᱭᱟ᱾ ᱠᱟᱛᱷᱟ ᱫᱚ ᱢᱤᱫᱴᱟᱝ ᱮ ᱜᱮ ᱯᱩᱱ ᱞᱮᱠᱟ ᱚᱱᱟ ᱟᱲᱟᱝ ᱦᱩᱭᱩᱜᱚᱜᱼᱟ ᱥᱮ ᱯᱩᱱ ᱞᱮᱠᱟ ᱚᱞᱚᱜᱚᱜᱼᱟ᱾ ᱚᱱᱠᱟᱜᱮ ᱚᱠᱟ ᱨᱮᱫᱚ ᱚ ᱥᱮ ᱟ ᱢᱤᱫᱴᱟᱝ ᱮ ᱛᱮᱜᱮ ᱦᱩᱭᱩᱜᱚᱜᱼᱟ᱾ ᱠᱟᱛᱷᱟ ᱫᱚ ᱱᱚᱰᱮ ᱴᱨᱮᱰᱤᱥᱚᱱ ᱥᱮ ᱯᱚᱨᱚᱢᱯᱚᱨᱟ ᱨᱮ ᱥᱮ ᱚᱠᱟ ᱪᱟᱞᱟᱣ ᱟᱹᱜᱩ ᱟᱠᱟᱱᱟ, ᱪᱟᱞ ᱪᱟᱯᱟᱞ ᱟᱹᱜᱩ ᱟᱠᱟᱱᱟ, ᱚᱱᱟ ᱨᱮ ᱱᱤᱨᱵᱷᱚᱨ ᱠᱟᱛᱮ ᱜᱮ ᱢᱮᱱᱫᱚ ᱛᱟᱦᱮᱸ ᱦᱩᱭᱩᱜᱼᱟ᱾ ᱡᱩᱫᱤ ᱚᱱᱟ ᱠᱚ ᱴᱷᱤᱠ ᱢᱚᱛᱚᱢ ᱵᱟᱰᱟᱭᱟ, ᱮᱱᱠᱷᱟᱱ ᱢᱟ ᱴᱷᱤᱠ ᱜᱮᱭᱟ, ᱟᱨ ᱡᱩᱫᱤ ᱵᱟᱢ ᱵᱟᱰᱟᱭᱟ, ᱛᱟᱦᱚᱞᱮ ᱠᱷᱟᱱ ᱫᱚ ᱮᱱᱠᱷᱟᱱ ᱫᱚ ᱟᱢ ᱫᱚ ᱴᱷᱤᱠ ᱫᱚ ᱵᱟᱢ ᱪᱮᱫ ᱞᱮᱭᱟ, ᱮᱱᱠᱷᱟᱱ ᱚᱥᱩᱵᱤᱫᱷᱟ ᱦᱩᱭᱩᱜᱼᱟ᱾ ᱟᱫᱚ ᱚᱱᱟ ᱞᱮᱠᱟᱛᱮ ᱢᱮᱱ ᱜᱟᱱᱚᱜᱚᱜᱼᱟ ᱡᱮ ᱚᱞᱪᱤᱠᱤ ᱫᱚ ᱟᱹᱰᱤ ᱜᱮ ᱱᱟᱯᱟᱭᱟ᱾ ᱟᱨ ᱱᱚᱜᱼᱚᱭ ᱫᱮᱵᱽᱱᱟᱜᱚᱨᱤ ᱥᱮ ᱵᱟᱝᱞᱟ, ᱚᱱᱟ ᱫᱮᱵᱽᱱᱟᱜᱚᱨᱤ ᱟᱨ ᱵᱟᱝᱞᱟ ᱦᱚᱸ ᱢᱮᱱ ᱜᱟᱱᱚᱜᱚᱜᱼᱟ ᱡᱮ ᱚᱸᱰᱮ ᱫᱚ ᱢᱤᱫᱴᱟᱝ ᱵᱷᱚᱣᱮᱞ ᱥᱮ ᱢᱤᱫᱴᱟᱝ ᱥᱣᱚᱨ ᱚ ᱛᱮᱜᱮ ᱩᱱᱠᱩ ᱡᱚᱛᱚ ᱠᱚ ᱟᱹᱭᱩᱨ ᱟᱠᱟᱱᱟ ᱠᱚ᱾ ᱮᱴᱟᱜ ᱠᱚᱫᱚ ᱠᱮᱵᱚᱞ ᱢᱟᱱᱮ ᱠᱟᱹᱢᱤ ᱡᱚᱠᱷᱟ ᱜᱮᱠᱚ ᱞᱟᱜᱟᱣᱟ᱾ ᱜᱚᱴᱟ ᱫᱚ ᱩᱱᱠᱩ ᱫᱚ ᱟᱲᱟᱝ ᱡᱚᱦᱚᱜ ᱫᱚ ᱵᱟᱝ ᱠᱚ ᱞᱟᱜᱟᱣᱟ᱾ ᱢᱮᱱᱠᱷᱟᱱ ᱚᱞᱪᱤᱠᱤ ᱨᱮᱫᱚ ᱩᱱᱟᱹᱜ ᱱᱟᱯᱟᱭ ᱡᱮ ᱥᱟᱭᱮᱱᱴᱤᱯᱷᱤᱠ ᱦᱩᱭ ᱟᱠᱟᱱᱟ, ᱩᱱᱤ ᱫᱚ ᱛᱟᱭᱚᱢ ᱨᱮᱫᱚ ᱵᱟᱭ ᱛᱟᱦᱮᱱᱟ, ᱢᱟᱲᱟᱝ ᱨᱮ ᱛᱟᱦᱮᱱᱟᱭ᱾ ᱟᱨ ᱱᱚᱜᱼᱚᱭ ᱥᱚᱨᱚ ᱨᱮᱫᱚ ᱟᱡ ᱛᱮᱜᱮ ᱩᱱᱤ ᱢᱟᱭ ᱟᱲᱟᱝᱚᱜ ᱠᱟᱱᱟ, ᱵᱷᱚᱣᱮᱞ ᱢᱟ ᱟᱡᱛᱮ ᱟᱲᱟᱝᱚᱜ ᱠᱟᱱᱟᱭ, ᱵᱮᱧᱡᱚᱱ ᱫᱚ ᱟᱡᱛᱮ ᱵᱟᱭ ᱟᱲᱟᱝᱚᱜᱼᱟ᱾ ᱠᱟᱛᱷᱟᱡ ᱫᱚ ᱥᱚᱨ ᱫᱟᱨᱟᱭ ᱛᱮ ᱢᱟᱲᱟᱝ, ᱥᱚᱨ ᱫᱟᱨᱟᱭ ᱛᱮ ᱟᱲᱟᱝᱚᱜᱼᱟ᱾ ᱠᱟᱛᱷᱟᱡ ᱫᱚ ᱮᱱᱠᱷᱟᱱ ᱫᱚ ᱢᱟᱱᱮ ᱥᱚᱨ ᱢᱟᱲᱟᱝ ᱨᱮ ᱛᱟᱦᱮᱸ ᱞᱮᱱᱟᱝ ᱜᱮ ᱩᱱᱤᱭᱟᱜ ᱟᱲᱟᱝ ᱫᱚ ᱴᱷᱤᱠ ᱦᱩᱭᱩᱜᱼᱟ᱾ ᱱᱚᱝᱠᱟ ᱜᱮ ᱧᱮᱞᱚᱜᱚᱜ ᱠᱟᱱᱟ ᱡᱮ ᱫᱮᱵᱽᱱᱟᱜᱚᱨᱤ ᱟᱨ ᱵᱟᱝᱞᱟ ᱮᱢᱟᱱ ᱠᱚᱨᱮ ᱫᱚ ᱢᱮᱱᱫᱚ ᱥᱚᱨ ᱡᱩᱫᱤ ᱩᱱᱤ ᱢᱟᱲᱟᱝ ᱨᱮ ᱢᱮᱱᱟᱭᱟ, ᱚᱞᱚᱜᱚᱜ ᱠᱟᱱᱟᱭ ᱛᱟᱭᱚᱢ ᱨᱮ, ᱟᱨ ᱛᱟᱭᱚᱢ ᱨᱮ ᱢᱮᱱᱟᱭᱟ, ᱮᱱᱠᱷᱟᱱ ᱢᱟᱲᱟᱝ ᱨᱮ ᱚᱞᱚᱜᱚᱜ ᱠᱟᱱᱟ᱾ ᱱᱚᱝᱠᱟ ᱞᱮᱠᱟ ᱢᱮᱱᱫᱚ ᱵᱟᱱᱟᱨ ᱨᱮᱜᱮ, ᱫᱮᱵᱽᱱᱟᱜᱚᱨᱤ ᱨᱮᱦᱚᱸ ᱵᱟᱝᱞᱟ ᱨᱮᱦᱚᱸ ᱵᱷᱩᱞ ᱫᱚ ᱟᱹᱰᱤ ᱜᱚᱴᱟᱝ ᱢᱮᱱᱟᱜᱼᱟ᱾ ᱵᱟᱝᱞᱟ ᱨᱮᱢᱟ ᱟᱨᱦᱚᱸ ᱱᱚᱣᱟ ᱢᱮᱱᱟᱜᱼᱟ, ᱡᱮᱢᱚᱱ ᱚᱸᱰᱮ ᱡᱟᱦᱟᱸ ᱡᱮ ᱢᱮᱱᱫᱚ ᱣᱚ ᱟᱨ ᱵᱚ, ᱚᱱᱟᱨᱮ ᱡᱟᱦᱟᱱ ᱚᱱᱛᱚᱨ ᱵᱟᱹᱱᱩᱜ ᱟᱱᱟ᱾ ᱚᱸᱰᱮ ᱢᱟᱱᱮ ᱪᱤᱠᱤ ᱨᱮᱫᱚ ᱠᱚ ᱫᱚᱦᱚ ᱟᱠᱟᱫᱼᱟ, ᱢᱮᱱᱠᱷᱟᱱ ᱫᱚ ᱚᱱᱟ ᱵᱮᱵᱷᱟᱨ ᱨᱮᱫᱚ ᱵᱟᱹᱱᱩᱜ ᱟᱱᱟ᱾ ᱚᱠᱟ ᱨᱮᱫᱚ ᱩᱭ ᱛᱮ ᱣᱚ ᱠᱚ ᱚᱞ ᱦᱚᱪᱚᱭᱮᱜᱼᱟ, ᱚᱠᱟ ᱨᱮᱫᱚ ᱳ ᱛᱮ ᱢᱟᱱᱮ ᱣᱚ ᱠᱚ ᱚᱞ ᱦᱚᱪᱚᱭᱮᱜᱼᱟ, ᱚᱠᱟ ᱨᱮᱫᱚ ᱚ ᱛᱮᱠᱚ ᱚᱞ ᱦᱚᱪᱚᱭᱮᱜᱼᱟ᱾ ᱱᱚᱝᱠᱟ ᱞᱮᱠᱟ ᱢᱮᱱᱫᱚ ᱚᱱᱟ ᱮᱴᱠᱮᱴᱚᱬᱮ ᱴᱷᱟᱹᱣᱠᱟᱹ ᱫᱚ ᱵᱟᱹᱱᱩᱜ ᱟᱱᱟ᱾ ᱱᱚᱝᱠᱟ ᱞᱮᱠᱟ ᱟᱹᱰᱤ ᱜᱚᱴᱟᱝ ᱚᱱᱠᱟ ᱜᱮ ᱢᱮᱱᱟᱜᱼᱟ᱾ ᱟᱨᱦᱚᱸ ᱵᱟᱝᱞᱟ ᱨᱮ ᱱᱚᱣᱟ ᱧᱮᱞ ᱟᱠᱟᱱᱟ ᱡᱮ ᱚᱸᱰᱮ ᱥᱚᱝᱡᱩᱠᱛᱟᱠᱠᱷᱚᱨ ᱟᱹᱰᱤ ᱵᱟᱹᱲᱛᱤ ᱢᱮᱱᱟᱜᱼᱟ᱾ ᱥᱚᱝᱡᱩᱠᱛᱟᱠᱠᱷᱚᱨ ᱡᱚᱛᱚ ᱡᱩᱫᱤ ᱴᱷᱤᱠ ᱢᱚᱛᱚ ᱵᱟᱢ ᱵᱟᱰᱟᱭᱟ, ᱴᱷᱤᱠ ᱢᱚᱛᱚ ᱵᱟᱢ ᱪᱮᱫᱟ, ᱮᱱᱠᱷᱟᱱ ᱫᱚ ᱚᱱᱟ ᱟᱢ ᱵᱟᱢ ᱫᱟᱲᱮᱭᱟᱜᱼᱟ᱾ ᱚᱱᱠᱟ ᱜᱮ ᱫᱮᱵᱽᱱᱟᱜᱽᱨᱤ ᱨᱮᱦᱚᱸ ᱚᱱᱠᱟ ᱜᱮ ᱟᱹᱰᱤ ᱜᱚᱴᱟᱝ, ᱢᱮᱱᱫᱚ ᱚᱱᱟ ᱚᱠᱠᱷᱚᱨ ᱢᱩᱞᱚᱠ ᱡᱟᱹᱨᱩᱲ ᱠᱟᱱᱟ᱾ ᱚᱠᱠᱷᱚᱨ ᱢᱩᱞᱚᱠ ᱠᱷᱟᱹᱛᱤᱨ ᱛᱮ ᱮᱱᱠᱷᱟᱱ ᱫᱚ ᱚᱸᱰᱮ ᱱᱚᱜᱼᱚᱭ ᱢᱟᱛᱨᱟ ᱠᱚ ᱮᱢᱟᱱ ᱠᱚ ᱞᱟᱜᱟᱣ ᱠᱟᱛᱮ ᱛᱟᱭᱚᱢ ᱢᱟᱲᱟᱝ ᱤᱭᱟᱹ ᱠᱟᱛᱮ ᱚᱸᱰᱮ ᱦᱚᱸ ᱮᱴᱠᱮᱴᱚᱬᱮ ᱫᱚ ᱟᱹᱰᱤ ᱜᱚᱴᱟᱝ ᱨᱟᱠᱟᱵ ᱟᱠᱟᱱ ᱜᱮᱭᱟ᱾ ᱱᱚᱣᱟ ᱠᱷᱟᱹᱛᱤᱨ ᱛᱮ ᱢᱮᱱᱫᱚ ᱚᱱᱟ ᱦᱚᱸ ᱟᱹᱰᱤ ᱫᱚ ᱴᱷᱤᱠ ᱫᱚ ᱵᱟᱝᱟ᱾ ᱟᱨ ᱚᱠᱟ ᱢᱮᱱᱫᱚ ᱚᱠᱟ ᱞᱮᱠᱟ ᱟᱲᱟᱝᱚᱜ ᱠᱟᱱᱟ, ᱚᱱᱠᱟ ᱟᱲᱟᱝ ᱞᱮᱠᱟ ᱛᱮᱫᱚ ᱚᱱᱟ ᱴᱷᱟᱹᱣᱠᱟᱹ ᱫᱚ ᱵᱟᱝ ᱚᱞᱚᱜᱚᱜ ᱠᱟᱱᱟ᱾ ᱢᱮᱱᱠᱷᱟᱱ ᱫᱚ ᱚᱞᱪᱤᱠᱤ ᱨᱮ ᱥᱮ ᱨᱳᱢᱟᱱ ᱛᱮᱫᱚ ᱢᱮᱱ ᱜᱟᱱᱚᱜᱚᱜᱼᱟ, ᱩᱱᱤ ᱫᱚ ᱥᱟᱰᱮ ᱞᱮᱠᱟᱛᱮ, ᱟᱲᱟᱝ ᱞᱮᱠᱟᱛᱮ, ᱫᱷᱚᱱᱤ ᱞᱮᱠᱟᱛᱮ ᱠᱟᱛᱷᱟᱡ ᱫᱚ ᱩᱱᱠᱤᱱ ᱠᱤᱱ ᱚᱞᱚᱜ ᱠᱟᱱᱟ᱾ ᱟᱫᱚ ᱚᱱᱟᱜᱮ ᱢᱮᱱᱛᱮᱭᱟᱜ ᱫᱚ ᱱᱤᱭᱟᱹ ᱜᱮ ᱡᱮ ᱱᱚᱜᱼᱚᱭ ᱡᱮ ᱪᱤᱠᱤ ᱢᱮᱱᱫᱚ ᱥᱟᱱᱛᱟᱲᱤ ᱯᱟᱹᱨᱥᱤ ᱞᱟᱹᱜᱤᱫ ᱛᱮ ᱥᱮ ᱥᱟᱶᱦᱮᱫ ᱞᱟᱹᱜᱤᱫ ᱛᱮ ᱯᱩᱯᱩᱱᱤᱭᱟᱹ ᱪᱤᱠᱤ ᱥᱮ ᱢᱚᱬᱮ ᱛᱩᱨᱩᱭ ᱜᱚᱴᱟᱝ ᱪᱤᱠᱤ ᱱᱚᱜᱼᱚᱭ ᱡᱮ ᱡᱟᱦᱟᱸ ᱵᱮᱵᱷᱟᱨᱚᱜ ᱠᱟᱱᱟ, ᱚᱱᱟ ᱠᱚ ᱵᱷᱤᱛᱨᱤ ᱠᱷᱚᱱ ᱫᱚ ᱚᱞᱪᱤᱠᱤ ᱜᱮ ᱡᱚᱛᱚ ᱠᱷᱚᱱ ᱫᱚ ᱥᱚᱨᱚᱥᱟ᱾ ᱪᱮᱫᱟᱜ ᱵᱟᱝᱢᱟ ᱚᱞᱪᱤᱠᱤ ᱨᱮ ᱡᱟᱦᱟᱸ ᱟᱲᱟᱝ ᱨᱮᱱᱟᱜ ᱠᱟᱛᱷᱟ, ᱚᱸᱰᱮ ᱚ, ᱟ, ᱤ, ᱩ, ᱮ, ᱳ, ᱱᱩᱠᱩ ᱡᱚᱛᱚ ᱯᱳᱭᱞᱳ ᱨᱮ ᱮᱦᱚᱵ ᱨᱮ ᱛᱟᱦᱮᱸ ᱠᱟᱛᱮ ᱩᱱᱠᱩ ᱡᱚᱛᱚ ᱨᱟᱦᱟ ᱟᱲᱟᱝ ᱪᱤᱠᱤ ᱛᱮᱜᱮ ᱠᱚ ᱠᱮᱪᱮᱫ ᱠᱚᱠᱚ ᱟᱲᱟᱝ ᱟᱠᱟᱱᱟ, ᱵᱮᱧᱡᱚᱱ ᱠᱚᱠᱚ ᱟᱲᱟᱝ ᱟᱠᱟᱱᱟ᱾ ᱱᱚᱣᱟ ᱜᱮ ᱠᱟᱛᱷᱟ ᱫᱚ ᱩᱱᱤᱭᱟᱜ ᱡᱚᱛᱚ ᱠᱷᱚᱱ ᱟᱨᱦᱚᱸ ᱵᱟᱹᱲᱛᱤ ᱢᱮᱱᱫᱚ ᱵᱳᱭᱜᱟᱱᱤᱠ ᱤᱭᱟᱹ ᱠᱟᱱᱟ᱾ ᱟᱨ ᱱᱤᱛᱚᱜ ᱱᱚᱜᱼᱚᱭ ᱟᱹᱰᱤ ᱥᱩᱨ ᱫᱤᱱ ᱨᱮᱜᱮ ᱢᱮᱱᱫᱚ ᱚᱞᱪᱤᱠᱤ ᱩᱱᱤ ᱡᱟᱱᱟᱢ ᱠᱟᱛᱮ, ᱢᱮᱱᱫᱚ 1925 ᱨᱮ ᱡᱟᱱᱟᱢ ᱮᱱᱟᱭ, ᱟᱨ 1960-70 ᱠᱟᱪᱷᱟ ᱠᱟᱪᱷᱤ ᱠᱷᱚᱱ ᱜᱮ ᱩᱱᱤᱭᱟᱜ ᱩᱛᱱᱟᱹᱣ ᱮᱦᱚᱵ ᱮᱱᱟ, ᱟᱨ 1990 ᱠᱟᱪᱷᱟ ᱠᱟᱪᱷᱤ ᱠᱷᱟᱱ ᱜᱮ ᱩᱱᱤ ᱢᱮᱱᱫᱚ ᱱᱤᱛᱟᱜ ᱱᱚᱣᱟ ᱠᱚᱢᱯᱤᱭᱩᱴᱟᱨ ᱡᱩᱜᱽ ᱨᱮ ᱥᱚᱯᱷᱴᱣᱮᱭᱟᱨ ᱮᱢᱟᱱ ᱠᱚ ᱰᱮᱵᱷᱞᱚᱯ ᱠᱟᱛᱮ ᱱᱤᱛᱚᱜ ᱥᱚᱢᱠᱚᱠᱠᱷᱚ ᱨᱮ ᱛᱤᱸᱜᱩ ᱟᱠᱟᱱᱟ᱾ ᱠᱟᱛᱷᱟᱡ ᱫᱚ ᱮᱴᱟᱜ ᱱᱩᱠᱩ ᱤᱝᱞᱤᱥ ᱥᱮ ᱱᱚᱜᱼᱚᱭ ᱫᱮᱵᱽᱱᱟᱜᱽᱨᱤ ᱥᱮ ᱦᱤᱱᱫᱤ ᱥᱮ ᱵᱟᱝᱞᱟ, ᱱᱩᱠᱩ ᱠᱚ ᱥᱚᱢᱟᱱ ᱱᱩᱭ ᱨᱮᱦᱚᱸ ᱡᱚᱛᱚ ᱥᱩᱵᱤᱫᱷᱟᱭ ᱟᱢᱮᱴ ᱟᱠᱟᱱᱟ᱾ ᱵᱷᱮᱞᱮ ᱚᱱᱟᱨᱮ ᱥᱚᱯᱷᱴᱣᱮᱭᱟᱨ ᱠᱚ ᱠᱚᱢ ᱢᱮᱱᱟᱜᱼᱟ ᱥᱮ ᱯᱷᱚᱱᱴ ᱠᱚ ᱠᱚᱢ ᱢᱮᱱᱟᱜᱼᱟ, ᱢᱮᱱᱠᱷᱟᱱ ᱚᱸᱰᱮ ᱱᱤᱛᱚᱜ ᱠᱟᱹᱢᱤ ᱪᱟᱞᱟᱜ ᱠᱟᱱ ᱜᱮᱭᱟ᱾ ᱟᱵᱚᱨᱮᱱ ᱟᱹᱰᱤ ᱜᱚᱴᱟᱝ ᱚᱱᱠᱟ ᱜᱮ ᱵᱤᱫᱽᱣᱟᱱ ᱦᱚᱲ ᱠᱚ ᱩᱱᱠᱩ ᱚᱱᱟ ᱨᱮᱠᱚ ᱪᱮᱥᱴᱟ ᱟᱠᱟᱜᱼᱟ᱾ ᱱᱚᱜᱼᱚᱭ ᱛᱚ ᱠᱤᱪᱷᱩ ᱫᱤᱱ ᱞᱟᱦᱟ ᱜᱮ, ᱢᱮᱱᱫᱚ ᱪᱟᱞᱟᱣᱮᱱ ᱥᱮᱨᱢᱟ ᱜᱮ, ᱥᱟᱱᱛᱟᱲᱤ ᱨᱮᱦᱚᱸ ᱟᱨᱦᱚᱸ 20ᱴᱤ ᱚᱱᱠᱟ ᱫᱚ ᱯᱷᱚᱱᱴ ᱠᱚ ᱵᱮᱱᱟᱣ ᱠᱮᱜᱼᱟ᱾ ᱟᱫᱚ ᱚᱱᱠᱟ ᱞᱮᱠᱟᱛᱮ ᱮᱱᱠᱷᱟᱱ ᱫᱚ ᱱᱤᱛᱚᱜ ᱢᱟᱱᱮ ᱥᱟᱱᱛᱟᱲᱤ ᱚᱞᱪᱤᱠᱤ ᱫᱚ ᱛᱟᱭᱚᱢ ᱨᱮᱫᱚ ᱵᱟᱹᱱᱩᱜᱤᱧᱟ᱾ ᱢᱮᱱᱠᱷᱟᱱ ᱱᱚᱣᱟ ᱵᱷᱤᱛᱤᱨ ᱨᱮᱜᱮ ᱢᱮᱱᱫᱚ ᱠᱤᱪᱷᱩ ᱢᱤᱫ ᱵᱟᱨ ᱚᱱᱠᱟᱱ ᱜᱟᱹᱠᱷᱩᱲᱤᱭᱟᱹ ᱠᱚ ᱢᱮᱱᱟᱜ ᱠᱚᱣᱟ, ᱡᱟᱦᱟᱸ ᱫᱚ ᱩᱱᱠᱩ ᱫᱚ ᱠᱚᱴᱴᱚᱨ ᱵᱤᱨᱳᱫᱷᱤ ᱞᱮᱠᱟ ᱠᱚ ᱧᱮᱞᱚᱜ ᱠᱟᱱᱟ᱾ ᱢᱮᱱᱫᱚ ᱡᱷᱟᱲᱠᱷᱚᱸᱰ, ᱵᱤᱦᱟᱨ ᱨᱮᱦᱚᱸ ᱥᱮ ᱱᱚᱰᱮ ᱵᱟᱝᱜᱟᱞ ᱨᱮᱦᱚᱸ, ᱡᱟᱦᱟᱸᱭ ᱠᱚᱫᱚ ᱩᱱᱠᱩ ᱮᱠᱟᱞ ᱜᱮ ᱚᱞᱪᱤᱠᱤ ᱩᱛᱱᱟᱹᱣ ᱫᱚ ᱵᱟᱝ ᱠᱚ ᱪᱟᱦᱟᱣᱮᱭᱟ᱾ ᱟᱫᱚ ᱠᱟᱛᱷᱟ ᱱᱚᱰᱮ ᱱᱚᱣᱟ ᱦᱩᱭᱩᱜ ᱠᱟᱱᱟ ᱡᱮ ᱚᱞᱪᱤᱠᱤ ᱫᱚ ᱟᱹᱰᱤ ᱨᱚᱠᱚᱢ ᱛᱮ ᱞᱟᱹᱠᱛᱤᱭᱟᱱᱟᱜ ᱠᱟᱱᱟ᱾ ᱡᱮᱢᱚᱱ ᱪᱤᱱᱦᱟᱹᱣ ᱞᱟᱹᱜᱤᱫ ᱛᱮ, ᱟᱭᱰᱮᱱᱴᱤᱴᱤ ᱞᱟᱹᱜᱤᱫ ᱛᱮ, ᱥᱟᱱᱛᱟᱲ ᱩᱯᱨᱩᱢᱚᱜ ᱞᱟᱹᱜᱤᱫ ᱛᱮ, ᱥᱟᱱᱛᱟᱲᱟᱜ ᱪᱤᱠᱤ ᱠᱟᱱᱟ, ᱱᱤᱡᱮᱨᱟᱜ ᱪᱤᱠᱤ ᱠᱟᱱᱟ, ᱚᱱᱟ ᱢᱮᱱᱛᱮ ᱚᱱᱟ ᱛᱮᱫᱚ ᱩᱱᱤ ᱟᱡ ᱴᱷᱟᱹᱣᱠᱟᱹᱭ ᱩᱯᱨᱩᱢᱚᱜᱼᱟ᱾ ᱫᱮᱣᱱᱟᱜᱽᱨᱤ ᱛᱮ ᱵᱟᱝᱞᱟ ᱛᱮ ᱚᱞᱚᱜᱚᱜ ᱠᱷᱟᱱ ᱫᱚ ᱩᱱᱤ ᱫᱚ ᱪᱤᱠᱤ ᱞᱮᱠᱟ ᱛᱮᱫᱚ ᱩᱱᱤ ᱵᱟᱭ ᱩᱯᱨᱩᱢᱚᱜᱼᱟ᱾ ᱚᱱᱟᱛᱮ ᱚᱱᱟ ᱵᱟᱠᱷᱨᱟ ᱛᱮᱫᱚ ᱚᱞᱪᱤᱠᱤ ᱜᱮ ᱩᱯᱨᱩᱢ ᱞᱟᱹᱜᱤᱫ ᱛᱮᱫᱚ ᱡᱚᱛᱷᱟᱛ ᱪᱤᱠᱤ ᱠᱟᱱᱟ᱾ ᱤᱱᱟᱹ ᱥᱩᱢᱩᱝ ᱫᱚ ᱵᱟᱝ, ᱢᱮᱱᱫᱚ ᱱᱚᱜᱼᱚᱭ ᱥᱟᱱᱛᱟᱲᱤ ᱫᱚ ᱱᱟᱦᱟᱜ ᱤᱱᱴᱟᱨᱱᱮᱥᱱᱟᱞ ᱥᱮ ᱚᱱᱛᱚᱨᱨᱟᱥᱴᱨᱤᱭᱚ ᱥᱮ ᱵᱤᱞᱟᱹᱛ ᱫᱤᱥᱚᱢ ᱫᱷᱟᱹᱵᱤᱡ ᱨᱮᱱᱟᱜ ᱱᱚᱣᱟ ᱯᱟᱹᱨᱥᱤ ᱠᱟᱱᱟ᱾ ᱚᱱᱟ ᱢᱮᱱᱛᱮ ᱵᱤᱞᱟᱹᱛ ᱫᱤᱥᱚᱢ ᱫᱷᱟᱹᱵᱤᱡ ᱥᱮ ᱵᱤᱫᱮᱥ ᱫᱷᱟᱹᱵᱤᱡ ᱥᱮ ᱚᱱᱛᱚᱨᱨᱟᱥᱴᱨᱤᱭᱚ ᱥᱛᱚᱨ ᱫᱷᱟᱹᱵᱤᱡ, ᱚᱸᱰᱮ ᱫᱷᱟᱹᱵᱤᱡ ᱢᱮᱱᱫᱚ ᱢᱤᱫᱴᱟᱝ ᱪᱤᱠᱤ ᱚᱞᱪᱤᱠᱤ ᱜᱮ ᱡᱚᱛᱷᱟᱛ ᱦᱩᱭ ᱫᱟᱲᱮᱭᱟᱜᱼᱟ᱾ ᱟᱨ ᱡᱩᱫᱤ ᱟᱯᱟᱱ ᱟᱹᱯᱤᱱ ᱴᱷᱟᱶ ᱥᱮ ᱟᱯᱟᱱ ᱟᱹᱯᱤᱱ ᱫᱤᱥᱚᱢ ᱨᱤᱱ ᱦᱚᱲ ᱡᱩᱫᱤ ᱟᱯᱟᱱ ᱟᱹᱯᱤᱱ ᱡᱩᱫᱤ ᱪᱤᱠᱤ ᱠᱚ ᱟᱯᱱᱟᱨᱟ, ᱮᱱᱠᱷᱟᱱ ᱢᱟ ᱠᱷᱟᱹᱣᱟᱹ ᱠᱷᱟᱢᱲᱟ ᱜᱮ ᱦᱩᱭ ᱟᱠᱟ ᱛᱟᱦᱮᱱᱟ᱾ ᱚᱱᱟ ᱞᱮᱠᱟ ᱛᱮᱦᱚᱸ ᱢᱮᱱᱫᱚ ᱱᱚᱣᱟ ᱯᱟᱥᱱᱟᱣ ᱞᱟᱹᱜᱤᱫ ᱛᱮ ᱥᱮ ᱡᱩᱢᱤᱫ ᱫᱟᱲᱮ ᱞᱟᱹᱜᱤᱫ ᱛᱮ ᱚᱱᱟ ᱵᱟᱠᱷᱨᱟ ᱛᱮ ᱚᱞᱪᱤᱠᱤ ᱫᱚ ᱟᱹᱰᱤ ᱜᱮ ᱡᱚᱛᱷᱟᱛᱟ᱾ ᱟᱨ ᱱᱚᱝᱠᱟ ᱜᱮ ᱡᱟᱹᱛᱤ ᱥᱟᱶᱛᱟ ᱩᱛᱱᱟᱹᱣ ᱞᱟᱹᱜᱤᱫ ᱛᱮᱦᱚᱸ, ᱢᱮᱱᱫᱚ ᱥᱟᱱᱛᱟᱲ ᱫᱚ ᱢᱤᱫ ᱴᱷᱮᱱ ᱫᱚ ᱵᱟᱹᱱᱩᱜ ᱠᱚᱣᱟ᱾ ᱱᱚᱣᱟ ᱵᱷᱟᱨᱚᱛ ᱫᱤᱥᱚᱢ ᱨᱮᱱᱟᱜ ᱠᱟᱛᱷᱟ ᱜᱮ, ᱢᱮᱱᱫᱚ ᱱᱤᱛᱚᱜ ᱟᱵᱚ ᱥᱟᱱᱛᱟᱲ ᱫᱚ ᱩᱲᱤᱥᱥᱟ ᱨᱮ, ᱱᱚᱜᱼᱚᱭ ᱵᱮᱝᱜᱚᱞ ᱨᱮ, ᱡᱷᱟᱲᱠᱷᱚᱸᱰ ᱨᱮ, ᱵᱤᱦᱟᱨ ᱨᱮ, ᱟᱥᱟᱢ ᱨᱮ, ᱚᱱᱠᱟ ᱫᱚ ᱵᱷᱟᱨᱚᱛ ᱨᱮᱱᱟᱜ ᱡᱚᱛᱚ ᱯᱚᱱᱚᱛ ᱨᱮᱜᱮ, ᱡᱚᱛᱚ ᱴᱚᱴᱷᱟ ᱨᱮᱜᱮ ᱢᱮᱱᱟᱜ ᱵᱚᱣᱟ᱾ ᱢᱮᱱᱠᱷᱟᱱ ᱱᱚᱣᱟ ᱠᱚ ᱯᱚᱱᱚᱛ ᱟᱨ ᱴᱚᱴᱷᱟ ᱠᱚᱨᱮ ᱫᱚ ᱵᱟᱹᱲᱛᱤ ᱢᱮᱱᱟᱜ ᱵᱚᱣᱟ᱾ ᱚᱱᱟ ᱢᱮᱱᱛᱮ ᱮᱱᱠᱷᱟᱱ ᱫᱚ ᱱᱚᱣᱟ ᱡᱚᱛᱚ ᱴᱚᱴᱷᱟ ᱠᱚ ᱢᱤᱫ ᱛᱮ ᱚᱱᱟ ᱥᱟᱵ ᱨᱟᱠᱟᱵ ᱥᱮ ᱡᱚᱲᱟᱣ ᱠᱚ ᱞᱟᱹᱜᱤᱫ ᱛᱮ ᱟᱨ ᱢᱤᱫ ᱞᱮᱠᱟᱱ ᱥᱟᱶᱦᱮᱫ ᱦᱟᱨᱟ ᱵᱩᱨᱩᱭ ᱞᱟᱹᱜᱤᱫ ᱛᱮᱫᱚ ᱚᱞᱪᱤᱠᱤ ᱟᱹᱰᱤ ᱜᱮ ᱞᱟᱹᱠᱛᱤᱭᱟ᱾ ᱪᱮᱫᱟᱜ ᱵᱟᱝᱢᱟ ᱚᱞᱪᱤᱠᱤ ᱡᱩᱫᱤ ᱚᱱᱟ ᱢᱤᱫ ᱞᱮᱠᱟ ᱵᱟᱝ ᱦᱩᱭᱩᱜᱚᱜᱼᱟ, ᱛᱟᱦᱚᱞᱮ ᱠᱷᱟᱱ ᱫᱚ ᱮᱱᱠᱷᱟᱱ ᱫᱚ ᱱᱚᱜᱼᱚᱭ ᱡᱩᱫᱤ ᱚᱱᱟ ᱫᱮᱵᱽᱱᱟᱜᱚᱨᱤ ᱛᱮᱜᱮ ᱚᱞᱚᱜᱚᱜᱼᱟ, ᱵᱟᱝᱞᱟ ᱛᱮ ᱚᱞᱚᱜᱚᱜᱼᱟ, ᱮᱱᱠᱷᱟᱱ ᱫᱚ ᱵᱮᱝᱜᱚᱞ ᱨᱮᱱ ᱜᱤᱫᱽᱨᱟᱹ ᱩᱱᱠᱩ ᱫᱮᱵᱽᱱᱟᱜᱚᱨᱤ ᱫᱚ ᱠᱮᱵᱚᱞ ᱢᱤᱫ ᱵᱟᱨ ᱠᱞᱟᱥ ᱜᱮᱠᱚ ᱯᱟᱲᱦᱟᱣ ᱟᱠᱟᱫᱼᱟ, ᱮᱱᱠᱷᱟᱱ ᱫᱚ ᱩᱱᱠᱩ ᱫᱟᱨᱟᱭ ᱛᱮᱫᱚ ᱚᱱᱟ ᱟᱹᱰᱤ ᱜᱮ ᱟᱸᱴ ᱢᱮᱱᱟᱜᱼᱟ᱾ ᱡᱟᱦᱟᱸ ᱞᱮᱠᱟ ᱱᱤᱛᱚᱜ ᱱᱚᱜᱼᱚᱭ ᱡᱮ ᱢᱮᱱᱫᱚ UGC ᱯᱟᱦᱴᱟ ᱥᱮᱱ ᱠᱷᱚᱱ ᱛᱮ ᱱᱮᱴ ᱯᱚᱨᱤᱠᱠᱷᱟ ᱡᱟᱦᱟᱸ ᱠᱚ ᱦᱟᱛᱟᱣᱮᱫᱼᱟ, ᱚᱱᱟ ᱯᱚᱨᱤᱠᱠᱷᱟ ᱨᱮ ᱫᱮᱵᱽᱱᱟᱜᱚᱨᱤ ᱛᱮ ᱠᱩᱠᱞᱤ ᱛᱟᱦᱮᱸᱭᱟ᱾ ᱡᱟᱦᱟᱸ ᱞᱮᱠᱟ UPSC ᱨᱮᱫᱚ ᱫᱮᱵᱽᱱᱟᱜᱚᱨᱤ ᱟᱨ ᱚᱞᱪᱤᱠᱤ ᱛᱟᱦᱮᱸ ᱟᱠᱟᱱᱟ᱾ ᱟᱫᱚ ᱱᱚᱰᱮ ᱢᱮᱱᱫᱚ ᱚᱞᱪᱤᱠᱤ ᱦᱚᱸ ᱚᱱᱠᱟ ᱫᱚ ᱱᱟᱦᱟᱜ ᱟᱯᱱᱟᱨ ᱠᱚᱭ ᱫᱚ ᱫᱚᱦᱚ ᱟᱠᱟᱱᱟ ᱡᱮ ᱚᱞᱪᱤᱠᱤ ᱛᱮᱦᱚᱸ ᱦᱩᱭᱩᱜ ᱢᱟ ᱵᱟᱲᱮ, ᱢᱮᱱᱠᱷᱟᱱ ᱪᱟᱞᱟᱣᱮᱱ ᱫᱷᱟᱣ ᱫᱚ ᱫᱮᱵᱽᱱᱟᱜᱚᱨᱤ ᱥᱩᱢᱩᱝ ᱛᱮᱜᱮ ᱛᱟᱦᱮᱸ ᱠᱟᱱᱟ᱾ ᱟᱫᱚ ᱱᱚᱜᱼᱚᱭ ᱠᱚᱭᱮᱠ ᱫᱤᱱ ᱞᱟᱦᱟ ᱜᱮ, ᱢᱮᱱᱫᱚ ᱯᱮ ᱯᱩᱱ ᱢᱟᱦᱟ ᱢᱟᱲᱟᱝ ᱜᱮ, ᱱᱚᱰᱮ ᱵᱮᱝᱜᱚᱞ ᱦᱟᱭᱟᱨ ᱮᱡᱩᱠᱮᱥᱚᱱ ᱰᱤᱯᱟᱨᱴᱢᱮᱱᱴ ᱠᱷᱚᱱ ᱢᱤᱫᱴᱟᱝ ᱪᱤᱴᱷᱤ ᱦᱮᱡ ᱮᱱᱟ, ᱵᱟᱝᱢᱟ UGC ᱨᱮ ᱚᱞᱪᱤᱠᱤ ᱫᱚ ᱢᱟᱱᱭᱚᱛᱟᱭ ᱮᱢ ᱠᱮᱜᱼᱟ ᱢᱮᱱᱛᱮ, ᱱᱚᱝᱠᱟ ᱱᱟᱦᱟᱜ ᱢᱤᱫᱴᱟᱝ ᱪᱤᱴᱷᱤ ᱠᱚ ᱵᱷᱮᱡᱟ ᱟᱠᱟᱫ ᱞᱮᱭᱟ᱾ ᱟᱫᱚ ᱚᱱᱟ ᱞᱮᱠᱟᱛᱮ ᱟᱥᱟᱭᱮᱜᱼᱟ ᱵᱟᱝᱢᱟ ᱦᱤᱡᱩᱜ ᱠᱟᱱ ᱯᱚᱨᱤᱠᱠᱷᱟ ᱠᱚᱨᱮ ᱫᱚ ᱱᱟᱦᱟᱜ ᱚᱞᱪᱤᱠᱤ ᱛᱮ ᱚᱱᱟ UGC net ᱯᱚᱨᱤᱠᱠᱷᱟ ᱫᱚ ᱱᱟᱦᱟᱜ ᱠᱚ ᱚᱞ ᱫᱟᱲᱮᱭᱟᱜᱼᱟ ᱟᱵᱚᱨᱮᱱ ᱜᱤᱫᱽᱨᱟᱹ᱾ ᱟᱫᱚ ᱚᱱᱟᱜᱮ ᱤᱧᱟᱹᱜ ᱢᱮᱱ ᱫᱚ ᱡᱮ ᱠᱤᱪᱷᱩ ᱫᱤᱱ ᱫᱚ ᱱᱚᱝᱠᱟ ᱵᱟᱱᱟᱨ ᱛᱮᱜᱮ ᱪᱟᱞᱟᱣ ᱦᱚᱪᱚᱣᱟᱱ, ᱟᱨ ᱵᱟᱹᱲᱛᱤ ᱫᱚ ᱪᱮᱥᱴᱟ ᱛᱟᱦᱮᱱ ᱢᱟ ᱡᱮ ᱚᱞᱪᱤᱠᱤ ᱯᱟᱦᱴᱟ᱾ ᱡᱩᱫᱤ ᱟᱵᱚ ᱚᱞᱪᱤᱠᱤ ᱱᱤᱡᱮᱨᱟᱜ ᱞᱤᱯᱤ ᱛᱮ ᱡᱩᱫᱤ ᱯᱟᱲᱦᱟᱣ ᱨᱮᱱᱟᱜ ᱟᱵᱚ ᱵᱟᱵᱚᱱ ᱠᱩᱨᱩᱢᱩᱴᱩᱭᱟ, ᱮᱱᱠᱷᱟᱱ ᱫᱚ ᱟᱵᱚᱣᱟᱜ ᱯᱟᱹᱨᱥᱤ ᱥᱟᱶᱦᱮᱫ ᱱᱚᱣᱟ ᱠᱚ ᱴᱷᱤᱠ ᱢᱚᱛᱚ ᱵᱟᱝ ᱩᱛᱱᱟᱹᱣ ᱫᱟᱲᱮᱭᱟᱜᱼᱟ, ᱞᱚᱜᱚᱱ ᱵᱟᱝ ᱩᱛᱱᱟᱹᱣ ᱫᱟᱲᱮᱭᱟᱜᱼᱟ, ᱟᱨ ᱮᱴᱠᱮᱴᱚᱬᱮ ᱟᱹᱰᱤ ᱜᱚᱴᱟᱝ ᱛᱟᱦᱮᱱᱟ᱾ ᱟᱫᱚ ᱚᱱᱟᱛᱮ ᱚᱱᱟ ᱠᱚ ᱥᱟᱦᱟᱭ ᱞᱟᱹᱜᱤᱫ ᱢᱤᱢᱤᱫᱴᱟᱝ ᱜᱟᱹᱠᱷᱩᱲ ᱜᱚᱢᱠᱮ ᱱᱚᱣᱟ ᱦᱚᱸᱠᱚ ᱢᱮᱱ ᱵᱟᱲᱟᱭᱟ ᱡᱮ ᱫᱮᱣᱱᱟᱜᱽᱨᱤ ᱫᱚ ᱡᱚᱛᱚ ᱦᱚᱲ ᱠᱚ ᱯᱟᱲᱦᱟᱣ ᱫᱟᱲᱮᱭᱟᱜᱼᱟ ᱟᱨ ᱚᱱᱟ ᱫᱚ ᱨᱟᱥᱴᱨᱚ ᱵᱷᱟᱥᱟ ᱞᱟᱹᱜᱤᱫ ᱞᱤᱯᱤ ᱠᱟᱱᱟ ᱫᱮᱣᱱᱟᱜᱽᱨᱤ, ᱚᱱᱟ ᱢᱮᱱᱛᱮ ᱚᱱᱟ ᱫᱚ ᱴᱷᱤᱠᱟ᱾ ᱢᱮᱱᱠᱷᱟᱱ ᱫᱚ ᱚᱱᱟ ᱫᱚ ᱮᱠᱟᱞ ᱜᱮ ᱤᱧ ᱦᱤᱥᱟᱹᱵ ᱛᱮᱫᱚ ᱵᱟᱝ ᱴᱷᱤᱠᱟ᱾ ᱪᱤᱠᱟᱹᱛᱮ ᱫᱚᱠᱠᱷᱤᱱ ᱯᱟᱦᱴᱟ ᱚᱱᱛᱮ ᱪᱟᱞᱟᱣ ᱵᱟᱲᱟᱜᱼᱟ, ᱫᱚᱠᱠᱷᱤᱱ ᱯᱟᱦᱴᱟ ᱥᱮᱱ ᱦᱚᱸ ᱚᱱᱛᱮ ᱫᱚ ᱫᱮᱣᱱᱟᱜᱽᱨᱤ ᱥᱮ ᱦᱤᱱᱫᱤ ᱫᱚ ᱮᱠᱟᱞ ᱜᱮ ᱵᱟᱝ ᱠᱚ ᱵᱟᱲᱟᱭᱟ᱾ ᱡᱟᱦᱟᱸ ᱞᱮᱠᱟ ᱢᱤᱫ ᱫᱷᱟᱣ ᱛᱟᱢᱤᱞᱱᱟᱰᱩ ᱪᱟᱞᱟᱣ ᱦᱩᱭᱟ 2011 ᱨᱮ, ᱚᱸᱰᱮ ᱦᱤᱱᱫᱤᱢ ᱢᱮᱛᱟ ᱠᱚᱣᱟ, ᱦᱤᱱᱫᱤ ᱨᱚᱲ ᱦᱚᱸ ᱵᱟᱠᱚ ᱨᱚᱲᱟ ᱟᱨ ᱵᱩᱡᱷᱟᱹᱣ ᱦᱚᱸ ᱵᱟᱝᱠᱚ ᱵᱩᱡᱷᱟᱹᱣᱟ᱾ ᱛᱟᱭᱚᱢ ᱛᱤᱱᱨᱮ ᱤᱝᱞᱤᱥ ᱛᱮ ᱨᱚᱲ ᱦᱩᱭ ᱟᱠᱟᱱᱟ, ᱢᱮᱱ ᱦᱩᱭ ᱟᱠᱟᱱᱟ, ᱛᱚᱵᱮ ᱮᱱᱟᱝ ᱩᱱᱠᱩ ᱠᱚ ᱵᱩᱡᱷᱟᱹᱜ ᱠᱟᱱᱟ᱾ ᱟᱫᱚ ᱚᱱᱟᱛᱮ ᱩᱱᱠᱩ ᱚᱱᱠᱟ ᱠᱚᱴᱴᱚᱨᱚᱛᱟ ᱢᱮᱱᱟᱜ ᱠᱚᱣᱟ᱾ ᱚᱱᱠᱟᱜᱮ ᱛᱟᱢᱤᱞ ᱨᱤᱱ ᱦᱚᱸ ᱚᱱᱟ ᱠᱟᱛᱷᱟ, ᱱᱚᱰᱮ ᱠᱚᱨᱱᱟᱴᱚᱠ ᱨᱤᱱ ᱦᱚᱸ ᱚᱱᱟ ᱠᱟᱛᱷᱟ, ᱢᱮᱱᱫᱚ ᱥᱟᱣᱩᱛᱷ ᱨᱮ ᱯᱨᱟᱭ ᱯᱨᱟᱭ ᱜᱮ ᱚᱱᱠᱟ ᱞᱮᱠᱟᱜᱮ, ᱟᱱᱫᱷᱨᱟ ᱠᱚᱨᱮᱱ ᱦᱚᱸ ᱚᱱᱠᱟᱜᱮ᱾ ᱛᱚ ᱱᱚᱝᱠᱟ ᱜᱮ ᱱᱚᱜᱼᱚᱭ ᱡᱮᱢᱚᱱ ᱵᱟᱝᱞᱟ ᱣᱟᱞᱟ ᱱᱚᱰᱮ ᱵᱮᱝᱜᱚᱞ ᱨᱮ, ᱵᱮᱝᱜᱚᱞ ᱦᱤᱱᱫᱤ ᱵᱟᱭ ᱟᱯᱱᱟᱨ ᱜᱮᱭᱟ, ᱩᱲᱤᱭᱟᱹ ᱵᱟᱭ ᱟᱯᱱᱟᱨ ᱜᱮᱭᱟ, ᱮᱱᱠᱷᱟᱱ ᱟᱢ ᱫᱚ ᱪᱮᱫᱟᱜ ᱚᱱᱟᱢ ᱟᱯᱱᱟᱨᱟ? ᱟᱫᱚ ᱚᱱᱟ ᱞᱮᱠᱟᱛᱮ ᱢᱮᱱᱫᱚ ᱥᱟᱱᱛᱟᱲ ᱦᱚᱸ ᱠᱚᱴᱴᱚᱨ ᱦᱩᱭᱩᱜ ᱞᱟᱹᱠᱛᱤ ᱠᱟᱱᱟ᱾ ᱟᱨ ᱠᱚᱴᱴᱚᱨ ᱵᱟᱝ ᱦᱩᱭ ᱞᱮᱱᱠᱷᱟᱱ ᱫᱚ ᱮᱱᱠᱷᱟᱱ ᱚᱱᱟ ᱵᱟᱝᱜᱮ ᱜᱟᱱ ᱫᱟᱲᱮᱭᱟᱜᱼᱟ᱾ ᱟᱨ ᱥᱟᱸᱜᱮ ᱜᱚᱴᱟᱝ ᱪᱤᱠᱤ ᱫᱚ ᱚᱦᱚᱢ ᱪᱮᱫ ᱫᱟᱲᱮᱭᱟᱜᱼᱟ᱾ ᱵᱷᱮᱜᱟᱨ ᱵᱷᱮᱜᱟᱨ ᱯᱚᱱᱚᱛ ᱞᱟᱹᱜᱤᱫ ᱛᱮ ᱵᱷᱮᱜᱟᱨ ᱵᱷᱮᱜᱟᱨ ᱫᱚ ᱥᱟᱶᱦᱮᱫ ᱢᱩᱴᱷᱟᱹᱱ, ᱱᱚᱣᱟ ᱫᱚ ᱤᱧ ᱫᱚ ᱱᱚᱝᱠᱟ ᱦᱚᱧ ᱵᱩᱡᱷᱟᱹᱣᱟ, ᱱᱚᱜᱼᱚᱭ ᱡᱮ ᱡᱩᱫᱤ ᱚᱠᱚᱭ ᱵᱷᱮᱜᱟᱨ ᱵᱷᱮᱜᱟᱨ ᱤᱭᱟᱹ ᱠᱚ ᱢᱮᱱ ᱦᱚᱪᱚᱭᱮᱜᱼᱟ, ᱮᱱᱠᱷᱟᱱ ᱚᱱᱟ ᱛᱮᱫᱚ ᱪᱮᱫ ᱪᱤᱠᱟᱹᱜ ᱠᱟᱱᱟ ᱡᱮ ᱚᱱᱟ ᱛᱮᱫᱚ ᱟᱵᱚ ᱠᱚ ᱦᱟᱹᱴᱤᱧᱮᱫ ᱵᱚᱱᱟ ᱠᱚ᱾ ᱢᱮᱱᱫᱚ ᱟᱵᱚᱨᱤᱱ ᱦᱚᱲᱜᱮ ᱟᱵᱚᱨᱤᱱ ᱫᱚ ᱫᱩᱥᱢᱚᱱ ᱞᱮᱠᱟ ᱠᱚ ᱛᱤᱸᱜᱩᱱ ᱠᱟᱱᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱩᱱᱠᱩ ᱫᱚ ᱥᱚᱨᱠᱟᱨ ᱨᱮᱱ ᱮᱡᱮᱱᱴ, ᱩᱱᱠᱩ ᱠᱚ ᱢᱮᱱᱮᱜᱼᱟ, ᱱᱚᱝᱠᱟ ᱦᱚᱸᱠᱚ ᱢᱮᱱ ᱵᱟᱲᱟᱭᱟ ᱡᱮ ᱟᱞᱮ ᱫᱚ ᱞᱟᱡ ᱫᱟᱠᱟ ᱞᱟᱹᱜᱤᱫ ᱛᱮ ᱱᱚᱝᱠᱟ ᱫᱚᱞᱮ, ᱟᱞᱮ ᱫᱚᱞᱮ ᱠᱚᱨᱟᱣᱮᱜᱼᱟ ᱟᱨ ᱱᱚᱝᱠᱟ ᱫᱚᱞᱮ ᱢᱮᱱᱮᱜᱼᱟ᱾ ᱢᱮᱱᱠᱷᱟᱱ ᱠᱟᱛᱷᱟ ᱫᱚ ᱡᱩᱫᱤ ᱡᱟᱦᱟᱸᱭ ᱡᱟᱦᱟᱸ ᱴᱚᱴᱷᱟ ᱨᱮ ᱠᱟᱹᱢᱤᱭᱟ, ᱡᱮᱢᱚᱱ ᱟᱞᱮ ᱠᱚᱦᱚᱸ ᱱᱚᱛᱮ ᱡᱩᱫᱤ ᱵᱮᱝᱜᱚᱞ ᱨᱮᱞᱮ ᱠᱟᱹᱢᱤ ᱠᱟᱱᱟ, ᱮᱱᱠᱷᱟᱱ ᱵᱮᱝᱜᱚᱞ ᱨᱮ ᱱᱚᱜᱼᱚᱭ ᱚᱞᱪᱤᱠᱤ ᱨᱮᱱᱟᱜ ᱦᱚᱭ ᱦᱤᱸᱥᱤᱫ ᱪᱟᱞᱟᱜ ᱠᱟᱱᱟ, ᱮᱱᱠᱷᱟᱱ ᱟᱞᱮ ᱦᱚᱸ ᱱᱤᱭᱟᱹ ᱢᱟᱞᱮ ᱢᱮᱱ ᱜᱮᱭᱟ ᱡᱮ ᱟᱞᱮ ᱦᱚᱸ ᱞᱟᱡ ᱫᱟᱠᱟ ᱪᱟᱞᱟᱜ ᱢᱟ, ᱚᱱᱟ ᱞᱟᱹᱜᱤᱫ ᱛᱮ ᱚᱞᱪᱤᱠᱤ ᱫᱚ ᱟᱹᱰᱤ ᱜᱮ ᱞᱟᱹᱠᱛᱤᱭᱟ᱾ ᱟᱨ ᱚᱠᱚᱭ ᱡᱩᱫᱤ ᱢᱮᱱᱟᱭ, "ᱵᱟᱝᱜᱮ, ᱤᱧ ᱫᱚ ᱡᱷᱟᱲᱠᱷᱚᱸᱰ ᱨᱮ ᱥᱮ ᱵᱤᱦᱟᱨ ᱨᱤᱧ ᱠᱟᱹᱢᱤ ᱠᱟᱱᱟ ᱥᱮ ᱩᱲᱤᱥᱥᱟ ᱨᱤᱧ ᱠᱟᱹᱢᱤ ᱠᱟᱱᱟ, ᱚᱱᱟ ᱞᱟᱡ ᱫᱟᱠᱟ ᱞᱟᱹᱜᱤᱫ ᱫᱚ ᱤᱧ ᱫᱚ ᱩᱲᱤᱭᱟᱹ ᱥᱮ ᱫᱮᱣᱱᱟᱜᱽᱨᱤ, ᱱᱚᱣᱟ ᱜᱮ ᱤᱧ ᱫᱩᱧ ᱤᱭᱟᱹᱭᱟ", ᱮᱱᱠᱷᱟᱱ ᱫᱚ ᱟᱫᱚ ᱟᱢᱟᱜ ᱡᱟᱹᱛᱤ ᱥᱟᱶᱛᱟ ᱢᱩᱨᱟᱹᱫ ᱫᱚ ᱩᱠᱩᱨᱤᱡ? ᱡᱟᱹᱛᱤ ᱥᱟᱶᱛᱟ ᱞᱟᱹᱜᱤᱫ ᱢᱟ ᱮᱱᱠᱷᱟᱱ ᱢᱟ ᱟᱢ ᱢᱟᱢ ᱰᱩᱵᱩᱡ ᱜᱮ᱾ ᱚᱱᱟ ᱢᱮᱱᱛᱮ ᱡᱟᱹᱛᱤ ᱥᱟᱶᱛᱟ ᱩᱭᱦᱟᱹᱨ ᱠᱟᱛᱮ ᱱᱤᱡᱮᱨᱟᱜ ᱡᱚᱢ ᱧᱩ ᱮᱢᱟᱱ ᱠᱚᱦᱚᱸ ᱚᱱᱟ ᱥᱟᱶ ᱛᱮᱜᱮ ᱩᱭᱦᱟᱹᱨ ᱞᱟᱹᱠᱛᱤ ᱠᱟᱱᱟ᱾ ᱟᱫᱚ ᱱᱚᱜᱼᱚᱭ ᱢᱟᱱᱮ ᱱᱚᱝᱠᱟᱛᱮ ᱢᱟᱱᱮ ᱯᱟᱹᱴᱷᱩᱣᱟᱹ ᱠᱚ ᱱᱤᱛᱚᱜ ᱱᱚᱰᱮ ᱟᱹᱰᱤ ᱵᱟᱹᱲᱛᱤ ᱟᱱᱟᱴ ᱨᱮᱠᱚ ᱯᱟᱲᱟᱣ ᱟᱠᱟᱱᱟ᱾ ᱪᱮᱫ ᱟᱱᱟᱴ ᱨᱮ? ᱡᱮ ᱱᱚᱜᱼᱚᱭ ᱠᱤᱪᱷᱩ ᱜᱟᱹᱠᱷᱩᱲ ᱜᱚᱢᱠᱮ ᱠᱚᱠᱚ ᱢᱮᱱᱮᱜᱼᱟ ᱵᱟᱝᱢᱟ ᱡᱮ ᱱᱚᱛᱮ UGC NET ᱠᱚ ᱚᱱᱠᱟ ᱫᱚ ᱱᱟᱦᱟᱜ ᱱᱚᱣᱟ ᱥᱚᱛᱚᱱᱛᱨᱚ ᱥᱟᱱᱛᱟᱲᱤ ᱨᱮᱫᱚ ᱟᱹᱣᱨᱤ ᱠᱚ ᱯᱟᱥᱟ, ᱚᱱᱟ ᱢᱮᱱᱛᱮ ᱱᱤᱛᱚᱜ ᱦᱟᱱᱟ TRL Santali ᱠᱷᱚᱱ ᱜᱮ ᱯᱩᱭᱞᱩ ᱫᱚ ᱢᱟᱲᱟᱝ ᱫᱚ ᱦᱟᱛᱟᱣ ᱠᱚᱢᱟ᱾ ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ ᱡᱮ ᱱᱤᱛᱚᱜ ᱠᱤᱪᱷᱩ ᱫᱤᱱ ᱫᱚ ᱵᱟᱱᱟᱨ ᱠᱷᱚᱱ ᱜᱮ ᱦᱟᱛᱟᱣ ᱠᱚᱢᱟ᱾ ᱪᱮᱫᱟᱜ ᱵᱟᱝᱢᱟ ᱵᱟᱱᱟᱨ ᱨᱮ ᱡᱩᱫᱤ ᱚᱱᱠᱟᱱ ᱡᱳᱜᱽᱭᱚ ᱟᱨ ᱴᱷᱤᱠ ᱚᱱᱠᱟ ᱜᱮ ᱡᱩᱫᱤ ᱱᱚᱢᱵᱚᱨ ᱠᱚ ᱮᱢᱟᱱ ᱠᱚ ᱡᱚᱛᱚᱣᱟᱜ ᱴᱷᱤᱠ ᱴᱷᱟᱠ ᱡᱚᱛᱚ ᱨᱚᱠᱚᱢ ᱛᱮ, ᱨᱚᱲ ᱛᱮ, ᱮᱢᱟᱱ ᱛᱮ, ᱵᱩᱫᱽᱫᱷᱤ ᱛᱮ, ᱠᱟᱹᱢᱤ ᱛᱮ, ᱮᱱᱠᱷᱟᱱ ᱫᱚ ᱩᱱᱤ ᱜᱮ ᱦᱟᱛᱟᱣ ᱞᱟᱹᱠᱛᱤ ᱠᱟᱱᱟ᱾ ᱟᱨ ᱚᱱᱮ ᱡᱮ ᱡᱟᱦᱟᱸ TRL Santali, ᱱᱤᱛᱚᱜ ᱫᱚ ᱚᱱᱟ TRL Santali ᱦᱚᱸ ᱮᱠᱟᱞ ᱜᱮ ᱪᱟᱵᱟ ᱫᱚᱨᱠᱟᱨ ᱠᱟᱱᱟ᱾ ᱟᱨ ᱡᱩᱫᱤ ᱚᱸᱰᱮ ᱢᱮᱱᱫᱚ ᱨᱟᱸᱪᱤ ᱨᱮ ᱥᱮ ᱠᱚᱞᱦᱟᱱ ᱨᱮ ᱥᱮ ᱡᱷᱟᱲᱠᱷᱚᱸᱰ ᱨᱮ ᱚᱱᱟ ᱵᱟᱝ ᱠᱚ ᱪᱟᱵᱟᱭᱮᱜᱼᱟ, ᱛᱟᱦᱚᱞᱮ ᱠᱷᱟᱱ ᱫᱚ ᱵᱮᱝᱜᱚᱞ ᱯᱟᱦᱴᱟ ᱠᱷᱚᱱ ᱦᱚᱸ ᱚᱱᱟ ᱫᱚ ᱫᱚᱵᱟᱣ ᱮᱢᱚᱜ ᱦᱩᱭᱩᱜᱼᱟ᱾ ᱵᱮᱝᱜᱚᱞ ᱫᱚ ᱵᱟᱝ ᱜᱮ, ᱢᱮᱱᱫᱚ ᱯᱩᱨᱟᱹ ᱵᱷᱟᱨᱚᱛ ᱠᱷᱚᱱ ᱜᱮ ᱢᱮᱱᱫᱚ ᱚᱸᱰᱮ ᱫᱚᱵᱟᱣ ᱮᱢᱚᱜ ᱦᱩᱭᱩᱜᱼᱟ ᱡᱮ ᱥᱟᱱᱛᱟᱞᱤ ᱫᱚ ᱢᱤᱫ ᱞᱮᱠᱟ ᱜᱮ ᱟᱨ ᱢᱤᱫᱴᱟᱝ ᱪᱤᱠᱤ ᱛᱮᱜᱮ ᱯᱟᱲᱦᱟᱣ ᱦᱩᱭᱩᱜ ᱢᱟ, ᱚᱱᱠᱟᱱ ᱵᱷᱮᱜᱟᱨ ᱵᱷᱮᱜᱟᱨ ᱪᱤᱠᱤ ᱛᱮᱫᱚ ᱵᱟᱝ᱾ ᱡᱩᱫᱤ ᱵᱷᱮᱜᱟᱨ ᱵᱷᱮᱜᱟᱨ ᱪᱤᱠᱤ ᱛᱮ ᱦᱩᱭᱩᱜᱼᱟ, ᱮᱱᱠᱷᱟᱱ ᱫᱚ ᱩᱱᱤᱭᱟᱜ ᱫᱟᱲᱮ ᱜᱮ ᱪᱟᱵᱟᱜᱼᱟ, ᱩᱱᱤᱭᱟᱜ ᱢᱟᱹᱱ ᱢᱚᱨᱡᱟᱫᱟ ᱜᱮ ᱪᱟᱵᱟᱜᱼᱟ᱾ ᱡᱟᱦᱟᱸ ᱞᱮᱠᱟ ᱡᱮᱢᱚᱱ ᱱᱚᱰᱮ ᱵᱮᱝᱜᱚᱞ ᱨᱤᱱ ᱵᱟᱝᱜᱟᱞᱤ ᱠᱚ, ᱩᱱᱠᱩ ᱪᱮᱫᱟᱜ ᱫᱮᱵᱽᱱᱟᱜᱚᱨᱤ ᱛᱮ ᱵᱟᱝ ᱠᱚ ᱚᱞᱮᱜᱼᱟ, ᱪᱮᱫᱟᱜ ᱩᱲᱤᱭᱟᱹ ᱛᱮ ᱵᱟᱝ ᱠᱚ ᱚᱞᱮᱜᱼᱟ, ᱪᱮᱫᱟᱜ ᱵᱟᱝ ᱠᱚ ᱚᱞ ᱯᱟᱲᱦᱟᱜ ᱠᱟᱱᱟ? ᱠᱟᱛᱷᱟ ᱫᱚ ᱚᱱᱟ ᱠᱟᱱ ᱜᱮᱭᱟ ᱡᱮ ᱡᱟᱹᱛᱤ ᱥᱟᱶᱛᱟ ᱥᱟᱞᱟᱜ ᱢᱟᱱᱮ ᱡᱚᱲᱟᱣ ᱢᱮᱱᱟᱜ᱾ ᱚᱱᱟ ᱛᱮᱠᱚ ᱢᱮᱱ ᱟᱠᱟᱫ, ᱡᱟᱱᱟᱢ ᱟᱭᱳᱭ ᱱᱤᱫᱷᱟᱹᱱ ᱨᱮᱦᱚᱸ ᱡᱟᱱᱟᱢ ᱟᱭᱳ ᱜᱮᱭ ᱫᱩᱞᱟᱹᱲᱟ᱾ ᱟᱨ ᱚᱱᱠᱟ ᱜᱮ ᱡᱟᱱᱟᱢ ᱨᱚᱲ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱟᱫᱚ ᱱᱚᱜᱼᱚ ᱱᱚᱣᱟ ᱠᱟᱛᱷᱟ ᱫᱚ ᱦᱩᱰᱤᱧ ᱠᱟᱛᱷᱟ ᱫᱚ ᱵᱟᱝ ᱠᱟᱱᱟ, ᱢᱮᱱᱫᱚ ᱟᱹᱰᱤ ᱢᱟᱨᱟᱝ ᱠᱟᱛᱷᱟ ᱠᱟᱱᱟ᱾ ᱟᱫᱚ ᱚᱱᱟ ᱞᱮᱠᱟᱛᱮ ᱡᱟᱱᱟᱢ ᱨᱚᱲ ᱟᱨ ᱡᱟᱱᱟᱢ ᱟᱭᱳ, ᱚᱱᱟᱨᱮ ᱥᱟᱹᱜᱟᱹᱭ ᱢᱮᱱᱟᱜᱼᱟ᱾ ᱟᱨ ᱚᱱᱟ ᱥᱟᱹᱜᱟᱹᱭ ᱡᱩᱫᱤ ᱚᱠᱚᱭ ᱵᱟᱝ ᱮ ᱵᱩᱡᱷᱟᱹᱣ ᱫᱟᱲᱮᱭᱟᱭᱟ, ᱛᱟᱦᱚᱞᱮ ᱠᱷᱟᱱ ᱫᱚ ᱩᱱᱤ ᱫᱚ ᱥᱚᱢᱟᱡᱽ ᱨᱤᱱᱤᱡ ᱦᱚᱲ ᱫᱚ ᱵᱟᱝ ᱮ ᱦᱩᱭ ᱫᱟᱲᱮᱭᱟᱭᱟ᱾ ᱩᱱᱤ ᱫᱚ ᱥᱚᱢᱟᱡᱽ ᱨᱤᱱᱤᱡ ᱵᱟᱦᱨᱮ ᱥᱮᱱ ᱜᱮ, ᱢᱮᱱᱫᱚ ᱥᱚᱢᱟᱡᱽ ᱨᱮ ᱛᱟᱦᱮᱸ ᱠᱟᱛᱮ ᱦᱚᱸ ᱚᱱᱠᱟ ᱫᱚᱭ ᱦᱩᱭ ᱫᱟᱲᱮᱭᱟᱭᱟ᱾ ᱟᱫᱚ ᱮᱱᱠᱷᱟᱱ ᱢᱟ ᱱᱚᱜᱼᱚᱭ ᱟᱹᱰᱤ ᱜᱚᱴᱟᱝ ᱡᱤᱱᱤᱥ, ᱢᱮᱱᱫᱚ ᱮᱴᱠᱮᱴᱚᱬᱮ ᱛᱟᱞᱟᱛᱮ, ᱢᱮᱱᱫᱚ ᱮᱴᱠᱮᱴᱚᱬᱮ ᱫᱚ ᱚᱱᱠᱟ ᱫᱚ ᱟᱹᱰᱤ ᱜᱚᱴᱟᱝ ᱜᱮ ᱛᱟᱦᱮᱸ ᱟᱠᱟᱱᱟ᱾ ᱟᱨ ᱱᱚᱣᱟ ᱮᱴᱠᱮᱴᱚᱬᱮ ᱠᱚ ᱦᱟᱯᱮᱱ ᱫᱤᱱ ᱨᱮ ᱞᱚᱜᱚᱱ ᱪᱟᱵᱟ ᱞᱟᱹᱠᱛᱤ ᱠᱟᱱᱟ᱾ ᱱᱤᱛ ᱫᱷᱟᱹᱵᱤᱡ ᱛᱮ ᱱᱚᱜᱼᱚᱭ ᱯᱟᱹᱨᱥᱤ ᱥᱟᱶᱦᱮᱫ ᱩᱛᱱᱟᱹᱣ ᱨᱮ ᱢᱮᱱᱫᱚ ᱟᱵᱚ ᱡᱩᱫᱤ ᱯᱩᱱᱭᱟᱹ ᱱᱚᱜᱼᱚᱭ ᱪᱤᱠᱤ ᱡᱩᱫᱤ ᱟᱯᱱᱟᱨ ᱠᱟᱜᱼᱟ ᱵᱚᱱ, ᱮᱱᱠᱷᱟᱱ ᱫᱚ ᱪᱮᱫ ᱯᱩᱱ ᱞᱮᱠᱟᱛᱮ ᱯᱩᱛᱷᱤ ᱵᱚᱱ ᱢᱟᱱᱮ ᱵᱚᱱ ᱦᱟᱛᱟᱣᱟ᱾ ᱚᱠᱚᱭ ᱫᱚ ᱢᱟᱱᱮ ᱦᱤᱱᱫᱤ ᱠᱩᱥᱤᱭᱟᱜᱼᱟ, ᱚᱠᱚᱭ ᱫᱚ ᱢᱮᱱᱫᱚ ᱱᱚᱣᱟ ᱫᱮᱵᱽᱱᱟᱜᱽᱨᱤ ᱠᱩᱥᱤᱭᱟᱜᱼᱟ, ᱚᱠᱚᱭ ᱫᱚ ᱵᱟᱝᱞᱟᱭ ᱠᱩᱥᱤᱭᱟᱜᱼᱟ, ᱚᱠᱚᱭ ᱫᱚ ᱤᱝᱞᱤᱥ ᱮ ᱠᱩᱥᱤᱭᱟᱜᱼᱟ, ᱚᱠᱚᱭ ᱫᱚ ᱚᱞᱪᱤᱠᱤ ᱠᱩᱥᱤᱭᱟᱜᱼᱟ᱾ ᱮᱱᱠᱷᱟᱱ ᱡᱚᱛᱚ ᱦᱚᱲ ᱞᱟᱹᱜᱤᱫ ᱪᱮᱫ ᱩᱱᱟᱹᱜ ᱰᱷᱮᱨ ᱯᱩᱛᱷᱤ ᱪᱷᱟᱯᱟ ᱜᱟᱱᱚᱜᱚᱜᱼᱟ? ᱥᱚᱢᱵᱷᱚᱵ ᱵᱟᱹᱱᱩᱜᱼᱟ᱾ ᱟᱨ ᱱᱤᱛ ᱫᱷᱟᱹᱵᱤᱡ ᱛᱮ ᱥᱚᱨᱠᱟᱨ ᱥᱮ ᱚᱱᱠᱟᱱ ᱢᱟᱱᱮ ᱯᱟᱵᱽᱞᱤᱥᱟᱨ, ᱩᱱᱠᱩ ᱚᱱᱠᱟ ᱫᱚ ᱦᱟᱸᱜ ᱤᱱᱵᱷᱮᱥᱴ ᱵᱟᱠᱚ ᱤᱱᱵᱷᱮᱥᱴ ᱟᱠᱟᱫᱼᱟ᱾ ᱡᱟᱦᱟᱸ ᱠᱷᱟᱹᱛᱤᱨ ᱛᱮ ᱮᱱᱠᱷᱟᱱ ᱫᱚ ᱡᱟᱦᱟᱸ ᱛᱤᱱᱟᱹᱜ ᱱᱩᱠᱩ ᱢᱮᱱᱫᱚ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱩᱱᱠᱩ ᱟᱠᱚᱣᱟᱜ ᱴᱟᱠᱟ ᱯᱩᱭᱥᱟᱹ ᱛᱮ ᱡᱟᱦᱟᱸ ᱞᱮᱠᱟ ᱠᱟᱛᱮ ᱠᱷᱚᱨᱪᱟ ᱠᱟᱛᱮ ᱩᱱᱠᱩ ᱠᱚ ᱪᱷᱟᱯᱟ ᱦᱚᱪᱚᱭᱮᱭᱟ᱾ ᱩᱱᱠᱩ ᱴᱷᱮᱱ ᱦᱚᱸ ᱡᱮ ᱟᱹᱰᱤ ᱰᱷᱮᱨ ᱯᱩᱸᱡᱤ ᱢᱮᱱᱟᱜᱼᱟ ᱚᱱᱠᱟᱱ ᱠᱟᱛᱷᱟ ᱢᱟ ᱵᱟᱝ ᱜᱮ, ᱢᱮᱱᱫᱚ ᱞᱟᱡ ᱫᱟᱠᱟ ᱚᱱᱛᱮ ᱠᱤᱪᱷᱩ ᱜᱮᱫ ᱠᱟᱛᱮ ᱜᱮ, ᱠᱤᱪᱷᱩ ᱠᱩᱲᱟᱹᱣ ᱟᱱᱴᱟᱣ ᱠᱟᱛᱮ ᱚᱱᱟ ᱠᱚᱛᱮ ᱜᱮᱠᱚ ᱪᱷᱟᱯᱟᱭᱮᱭᱟ᱾ ᱢᱮᱱᱠᱷᱟᱱ ᱚᱱᱮ ᱚᱱᱠᱟ ᱡᱩᱫᱤ ᱚᱱᱟ ᱠᱚᱦᱚᱸ ᱴᱷᱤᱠ ᱢᱚᱛᱚ ᱟᱹᱠᱷᱨᱤᱧ ᱵᱟᱝ ᱦᱩᱭᱩᱜᱚᱜᱼᱟ, ᱮᱱᱠᱷᱟᱱ ᱫᱚ ᱟᱫᱚ ᱩᱱᱤ ᱞᱟᱹᱜᱤᱫ ᱛᱮᱫᱚ ᱟᱫᱚ ᱥᱚᱢᱚᱥᱥᱟ ᱜᱮ ᱠᱟᱱᱟ᱾ ᱟᱫᱚ ᱱᱚᱝᱠᱟ ᱞᱮᱠᱟ ᱢᱮᱱᱫᱚ ᱥᱚᱢᱚᱥᱥᱟ ᱫᱚ ᱟᱹᱰᱤ ᱜᱚᱴᱟᱝ ᱜᱮ ᱛᱟᱦᱮᱸ ᱟᱠᱟᱱᱟ᱾ ᱟᱫᱚ ᱚᱱᱟ ᱠᱚ ᱫᱤᱠ ᱫᱤᱭᱮ ᱛᱮᱦᱚᱸ ᱧᱮᱞᱚᱜᱚᱜᱼᱟ ᱡᱮ ᱢᱤᱫᱴᱟᱝ ᱜᱮ ᱪᱤᱠᱤ ᱡᱩᱫᱤ ᱛᱟᱦᱮᱱᱟ, ᱮᱱᱠᱷᱟᱱ ᱫᱚ ᱯᱟᱞᱮ ᱠᱷᱟᱱ ᱫᱚ ᱢᱟᱱᱮ ᱟᱵᱚ ᱞᱚᱜᱚᱱ ᱵᱚᱱ ᱩᱛᱱᱟᱹᱣ ᱫᱟᱲᱮᱭᱟᱜᱼᱟ᱾ ᱱᱚᱝᱠᱟ ᱜᱮ ᱟᱨᱦᱚᱸ ᱧᱮᱞᱚᱜᱚᱜ ᱠᱟᱱᱟ ᱫᱷᱚᱨᱚᱢ ᱯᱟᱦᱴᱟ ᱦᱚᱸ᱾ ᱱᱤᱛ ᱫᱷᱟᱹᱵᱤᱡ ᱛᱮ ᱢᱮᱱᱫᱚ ᱢᱤᱫ ᱫᱷᱟᱣ ᱚᱱᱠᱟ ᱜᱮ ᱯᱮᱯᱟᱨ ᱨᱮᱧ ᱧᱮᱞ ᱞᱮᱫ ᱛᱟᱦᱮᱸᱜᱼᱟ ᱡᱮ ᱥᱟᱱᱛᱟᱲ ᱨᱮ ᱡᱚᱛᱚ ᱠᱷᱚᱱ ᱵᱟᱹᱲᱛᱤ ᱫᱷᱚᱨᱚᱢ ᱧᱩᱛᱩᱢ ᱫᱚ ᱢᱮᱱᱟᱜᱼᱟ᱾ ᱢᱤᱫᱴᱟᱝ ᱟᱵᱚ ᱞᱟᱲᱠᱟ ᱵᱚᱭᱦᱟ ᱜᱮ JNU, Jawaharlal Nehru ᱤᱭᱩᱱᱤᱵᱷᱟᱨᱥᱤᱴᱤ ᱠᱷᱚᱱ, ᱩᱱᱤ ᱫᱚ ᱫᱷᱚᱨᱚᱢ ᱮᱢᱟᱱ ᱠᱚ ᱪᱮᱛᱟᱱ ᱨᱮ ᱩᱱᱤ ᱨᱤᱥᱟᱨᱪ ᱠᱟᱱ ᱛᱟᱦᱮᱸᱜᱼᱟ᱾ ᱩᱱᱨᱮ ᱩᱱᱤ ᱢᱮᱱ ᱠᱮᱜᱼᱟᱭ ᱡᱮ ᱡᱚᱛᱚ ᱠᱷᱚᱱ ᱵᱟᱹᱲᱛᱤ ᱫᱚ ᱥᱟᱱᱛᱟᱲ ᱨᱮ ᱫᱷᱚᱨᱚᱢ ᱧᱩᱛᱩᱢ ᱫᱚ ᱢᱮᱱᱟᱜᱼᱟ᱾ ᱩᱱᱤ ᱩᱱ ᱡᱚᱦᱚᱜ ᱢᱟᱞᱮ ᱠᱷᱟᱱ ᱫᱚ ᱚᱱᱟ 34-35 ᱴᱤ ᱢᱟᱱᱮ ᱞᱟᱹᱭ ᱞᱮᱫ ᱛᱟᱦᱮᱸ ᱫᱚᱭ᱾ ᱱᱤᱝᱠᱟᱹ ᱛᱮᱜᱮ ᱛᱚ ᱚᱱᱟ 10-12 ᱴᱤ ᱢᱟ ᱞᱮᱠᱷᱟ ᱢᱮᱱᱟᱜᱼᱟ᱾ ᱟᱨ ᱠᱚᱢ ᱨᱮᱫᱚ ᱱᱩᱠᱩ ᱠᱷᱟᱲᱭᱟ ᱠᱚᱨᱮ ᱠᱚᱢ ᱚᱱᱠᱟ ᱫᱚ ᱢᱮᱱᱟᱜᱼᱟ, ᱚᱱᱟ ᱩᱱᱤ ᱞᱟᱹᱭᱮᱫ ᱛᱟᱦᱮᱸᱜᱼᱟ᱾ ᱟᱫᱚ ᱱᱚᱝᱠᱟᱛᱮ ᱧᱮᱞᱚᱜᱚᱜ ᱠᱟᱱᱟ ᱡᱮ ᱟᱵᱚ ᱫᱚ ᱚᱱᱟ ᱯᱟᱦᱴᱟ ᱛᱮᱦᱚᱸ ᱵᱚᱱ ᱨᱮᱯᱮᱡ ᱠᱟᱱᱟ᱾ ᱡᱚᱛᱚ ᱨᱮᱜᱮ ᱡᱩᱫᱤ ᱱᱚᱝᱠᱟ ᱨᱮᱯᱮᱡ ᱟᱠᱟ ᱜᱮᱵᱚᱱ ᱛᱟᱦᱮᱱᱟ, ᱫᱷᱚᱨᱚᱢ ᱨᱮᱦᱚᱸ ᱟᱨ ᱱᱚᱰᱮ ᱱᱚᱜᱼᱚᱭ ᱢᱮᱱᱫᱚ ᱪᱤᱠᱤ ᱨᱮᱦᱚᱸ, ᱮᱱᱠᱷᱟᱱ ᱫᱚ ᱟᱵᱚᱣᱟᱜ ᱡᱩᱢᱤᱫ ᱫᱟᱲᱮ ᱜᱮᱛᱚ ᱠᱮᱴᱮᱡᱚᱜ ᱠᱟᱱᱟ, ᱚᱱᱟ ᱵᱟᱝ ᱠᱮᱴᱮᱡ ᱫᱟᱲᱮᱭᱟᱜ ᱠᱟᱱᱟ᱾ ᱟᱨ ᱚᱸᱰᱮ ᱜᱮ ᱢᱮᱱᱫᱚ ᱟᱵᱚᱣᱟᱜ ᱠᱷᱟᱴᱚ ᱫᱚ, ᱠᱚᱢᱡᱳᱨᱤ ᱫᱚ ᱚᱸᱰᱮ ᱜᱮ ᱧᱮᱞ ᱧᱟᱢᱚᱜ ᱠᱟᱱᱟ᱾ ᱮᱸᱰᱮ ᱥᱩᱢᱩᱝ ᱫᱚ ᱵᱟᱝ, ᱞᱟᱠᱪᱟᱨ ᱟᱹᱨᱤᱪᱟᱹᱞᱤ ᱮᱢᱟᱱ ᱠᱚᱦᱚᱸ ᱴᱚᱴᱷᱟ ᱡᱟᱹᱱᱤ, ᱯᱚᱱᱚᱛ ᱡᱟᱹᱱᱤ, ᱚᱱᱟ ᱠᱚᱦᱚᱸ ᱵᱷᱮᱜᱟᱨ ᱵᱷᱮᱜᱟᱨᱚᱜ ᱠᱟᱱᱟ᱾ ᱮᱱᱠᱷᱟᱱ ᱚᱱᱟ ᱠᱚᱦᱚᱸ ᱮᱴᱠᱮᱴᱚᱬᱮ ᱢᱮᱱᱟᱜᱼᱟ᱾ ᱤᱱᱟᱹ ᱥᱩᱢᱩᱝ ᱦᱚᱸ ᱵᱟᱝ, ᱱᱚᱜᱼᱚᱭ ᱢᱟᱹᱡᱷᱤ ᱵᱟᱵᱟ ᱠᱚᱣᱟᱜ ᱠᱟᱛᱷᱟ ᱫᱚ ᱟᱹᱛᱩ ᱠᱚ ᱩᱱᱠᱩ ᱠᱚ ᱪᱟᱞᱟᱣᱮᱜᱼᱟ, ᱩᱱᱠᱩ ᱠᱚᱦᱚᱸ ᱴᱷᱤᱠ ᱢᱚᱛᱚ ᱜᱚᱴᱟ ᱨᱤᱱ ᱢᱟᱹᱡᱷᱤ ᱢᱤᱫ ᱞᱮᱠᱟ ᱵᱟᱝ ᱠᱚ ᱠᱟᱹᱢᱤᱭᱮᱜᱼᱟ, ᱡᱟᱦᱟᱸ ᱠᱷᱟᱹᱛᱤᱨ ᱛᱮ ᱮᱱᱠᱷᱟᱱ ᱫᱚ ᱥᱚᱢᱟᱡᱽ ᱵᱮᱵᱚᱥᱛᱷᱟ ᱦᱚᱸ ᱚᱱᱟ ᱟᱵᱚᱣᱟᱜ ᱢᱤᱫ ᱞᱮᱠᱟ ᱵᱟᱝ ᱦᱩᱭᱩᱜ ᱠᱟᱱᱟ᱾ ᱡᱟᱦᱟᱸ ᱞᱮᱠᱟ ᱵᱟᱯᱞᱟ, ᱪᱷᱟᱹᱴᱭᱟᱹᱨ, ᱪᱷᱩᱛ ᱮᱢᱟᱱ ᱱᱚᱣᱟ ᱠᱚ ᱥᱮ ᱵᱷᱟᱸᱰᱟᱱ ᱮᱢᱟᱱ ᱠᱚ, ᱚᱱᱟ ᱦᱚᱸ ᱴᱷᱤᱠ ᱢᱚᱛᱚ ᱵᱟᱝ ᱠᱚ ᱠᱟᱹᱢᱤ ᱴᱷᱤᱠᱮᱜᱼᱟ᱾ ᱵᱮᱝᱜᱚᱞ ᱨᱮ ᱧᱮᱞᱚᱜᱚᱜ ᱠᱟᱱᱟ, ᱛᱮᱞᱱᱟᱦᱟᱱ ᱡᱚᱦᱚᱜ ᱠᱚ ᱠᱩᱴᱟᱹᱢ ᱵᱚᱸᱜᱟᱜ ᱠᱟᱱᱟ᱾ ᱩᱲᱤᱥᱥᱟ ᱟᱨ ᱱᱚᱛᱮ ᱡᱷᱟᱲᱠᱷᱚᱸᱰ, ᱵᱤᱦᱟᱨ ᱨᱮᱫᱚ ᱢᱮᱱᱫᱚ ᱛᱮᱞᱱᱟᱦᱟᱱ ᱡᱚᱠᱷᱚᱱ ᱫᱚ ᱵᱟᱝ ᱠᱚ ᱠᱩᱴᱟᱹᱢ ᱵᱚᱸᱜᱟ᱾ ᱟᱨᱦᱚᱸ ᱧᱮᱞᱚᱜᱚᱜ ᱠᱟᱱᱟ ᱡᱮ ᱩᱲᱤᱥᱥᱟ ᱥᱮ ᱚᱱᱟ ᱡᱷᱟᱲᱠᱷᱚᱸᱰ ᱠᱩᱪᱩᱝ ᱯᱟᱦᱴᱟ, ᱥᱟᱨᱟᱭᱠᱮᱞᱟ ᱯᱟᱦᱴᱟ, ᱚᱱᱛᱮ ᱫᱚ ᱢᱟᱲᱟᱝ ᱠᱚ ᱵᱷᱟᱸᱰᱟᱱᱚᱜᱼᱟ, ᱤᱱᱟᱹ ᱯᱚᱨᱮ ᱡᱷᱟᱹᱞ ᱦᱚᱨ ᱠᱚ ᱪᱟᱞᱟᱜᱼᱟ᱾ ᱮᱱᱠᱷᱟᱱ ᱱᱚᱜᱼᱚᱭ ᱢᱟᱱᱮ ᱟᱵᱚ ᱢᱤᱫᱴᱟᱝ ᱥᱟᱱᱛᱟᱲ ᱜᱮ, ᱢᱤᱫ ᱞᱮᱠᱟᱱ ᱥᱟᱱᱛᱟᱲ ᱜᱮ ᱴᱚᱴᱷᱟ ᱡᱟᱹᱱᱤ ᱢᱮᱱᱫᱚ ᱠᱟᱹᱢᱤ ᱠᱚ ᱥᱮ ᱨᱟᱭᱨᱤᱛ ᱠᱚ ᱵᱷᱮᱜᱟᱨᱚᱜ ᱠᱟᱱᱟ᱾ ᱚᱱᱠᱟ ᱜᱮ ᱜᱚᱱ ᱯᱚᱱ ᱮᱢᱟᱱ ᱠᱚᱦᱚᱸ ᱚᱱᱟ ᱞᱮᱠᱟ ᱜᱮ, ᱟᱹᱨᱤᱪᱟᱹᱞᱤ ᱠᱚᱦᱚᱸ ᱠᱤᱪᱷᱩ ᱫᱚ ᱚᱱᱠᱟ ᱜᱮ᱾ ᱱᱚᱜᱼᱚᱭ ᱡᱟᱦᱟᱸ ᱞᱮᱠᱟ ᱢᱮᱱᱫᱚ ᱵᱟᱦᱟ ᱥᱚᱦᱨᱟᱭ, ᱚᱱᱟ ᱥᱚᱦᱨᱟᱭ ᱡᱮᱢᱚᱱ ᱚᱠᱚᱭ ᱫᱚ ᱥᱚᱦᱨᱟᱭ ᱵᱚᱸᱜᱟ ᱨᱮ ᱦᱩᱭᱩᱜ ᱫᱚᱨᱠᱟᱨ, ᱢᱮᱱᱠᱷᱟᱱ ᱦᱟᱱᱮ ᱥᱚᱦᱨᱟᱭ ᱠᱷᱚᱱ ᱯᱩᱥ ᱵᱚᱸᱜᱟ ᱫᱷᱟᱹᱵᱤᱡ ᱠᱚ ᱥᱚᱦᱨᱟᱭᱚᱜ ᱠᱟᱱᱟ᱾ ᱱᱚᱝᱠᱟ ᱜᱮ ᱟᱨᱦᱚᱸ ᱚᱠᱚᱭ ᱢᱮᱱᱫᱚ ᱥᱚᱦᱨᱟᱭ ᱥᱟᱶᱛᱮ ᱱᱚᱜᱼᱚᱭ ᱵᱟᱦᱟ ᱨᱮ, ᱵᱟᱦᱟ ᱫᱚ ᱟᱨ ᱢᱟᱜ ᱢᱚᱬᱮ ᱫᱚ ᱠᱟᱛᱷᱟᱡ ᱫᱚ ᱤᱱᱟᱹ ᱠᱟᱱ ᱜᱮᱭᱟ, ᱥᱮ ᱢᱤᱫ ᱚᱠᱛᱚ ᱨᱮᱜᱮ ᱦᱩᱭᱩᱜ ᱠᱟᱛᱷᱟ ᱠᱟᱱᱟ, ᱯᱷᱟᱹᱜᱩᱱ ᱵᱚᱸᱜᱟ ᱨᱮᱜᱮ ᱦᱩᱱᱟᱹᱝ᱾ ᱟᱨ ᱚᱱᱟ ᱫᱚ ᱥᱚᱦᱨᱟᱭ ᱡᱟᱦᱟᱸ ᱞᱮᱠᱟ 5 ᱥᱮᱨᱢᱟ ᱨᱮᱫᱚ ᱠᱚ ᱥᱟᱹᱨᱤ ᱥᱚᱦᱨᱟᱭᱚᱜᱼᱟ, ᱟᱨ ᱵᱟᱦᱟ ᱦᱚᱸ ᱚᱱᱠᱟ ᱜᱮ ᱦᱩᱱᱟᱹᱝ ᱥᱮᱨᱢᱟ ᱥᱮᱨᱢᱟ ᱯᱤᱪᱷᱤ ᱫᱚ ᱠᱟᱹᱴᱤᱡ ᱫᱟᱲᱮ ᱛᱮ ᱩᱱᱠᱩ ᱠᱚ ᱵᱚᱫᱷᱟᱣᱚᱜᱼᱟ ᱦᱩᱱᱟᱹᱝ ᱵᱚᱸᱜᱟ᱾ 5 ᱥᱮᱨᱢᱟ ᱨᱮ ᱥᱮ 10 ᱥᱮᱨᱢᱟ ᱨᱮᱫᱚ ᱢᱮᱱᱫᱚ ᱥᱮᱬᱟ ᱫᱟᱲᱮ ᱛᱮᱠᱚ ᱵᱚᱫᱷᱟᱣᱚᱜᱼᱟ᱾ ᱟᱫᱚ ᱚᱱᱠᱟ ᱞᱮᱠᱟᱛᱮ ᱮᱱᱠᱷᱟᱱ ᱫᱚ ᱡᱟᱦᱟᱸ ᱥᱮᱨᱢᱟ ᱥᱮᱬᱟ ᱫᱟᱲᱮ ᱠᱚ ᱮᱢᱟ ᱠᱚᱣᱟ, ᱛᱟᱨ ᱢᱟᱱᱮ ᱫᱚ ᱩᱱ ᱡᱚᱦᱚᱜ ᱫᱚᱠᱚ ᱪᱤᱠᱟᱹᱜ ᱟᱠᱚ? ᱢᱟᱜ ᱢᱚᱬᱮᱜ ᱟᱠᱚ᱾ ᱟᱫᱚ ᱱᱚᱝᱠᱟ ᱞᱮᱠᱟᱛᱮ ᱢᱟᱜ ᱢᱚᱬᱮ ᱟᱨ ᱵᱟᱦᱟ, ᱚᱸᱰᱮ ᱥᱮᱨᱮᱧ ᱟᱹᱨᱤᱪᱟᱹᱞᱤ ᱮᱢᱟᱱ ᱠᱚ ᱡᱚᱛᱚ ᱢᱤᱫ ᱜᱮᱭᱟ᱾ ᱚᱱᱟᱜᱮ ᱛᱟᱭᱚᱢ ᱫᱚ ᱱᱤᱛᱚᱜ ᱫᱚ ᱵᱮᱝᱜᱚᱞ ᱥᱮᱱ ᱦᱚᱸ ᱧᱮᱞᱚᱜᱚᱜ ᱠᱟᱱᱟ ᱡᱮ ᱵᱟᱦᱟ ᱟᱨ ᱢᱟᱜ ᱢᱚᱬᱮ ᱫᱚ ᱢᱤᱫ ᱜᱮ ᱠᱟᱱ ᱨᱮᱦᱚᱸ, ᱢᱟᱜ ᱢᱚᱬᱮ ᱫᱚ ᱦᱟᱱᱮ ᱟᱥᱟᱲ ᱵᱚᱸᱜᱟ ᱫᱷᱟᱹᱵᱤᱡ ᱥᱮᱴᱮᱨᱚᱜ ᱠᱟᱱᱟ᱾ ᱵᱟᱹᱭᱥᱟᱹᱠᱷ, ᱡᱷᱮᱸᱴ, ᱟᱥᱟᱲ, ᱢᱟᱜ, ᱢᱟᱱᱮ ᱯᱮ ᱯᱩᱱ ᱪᱟᱸᱫᱚ ᱚᱱᱠᱟ ᱠᱚ ᱠᱚᱨᱟᱣᱮᱫᱼᱟ ᱠᱚ᱾ ᱟᱫᱚ ᱱᱚᱝᱠᱟᱛᱮ ᱧᱮᱞᱚᱜᱚᱜ ᱠᱟᱱᱟ ᱡᱮ ᱟᱵᱚᱣᱟᱜ ᱨᱟᱭᱨᱤᱛ ᱠᱚᱦᱚᱸ, ᱵᱚᱸᱜᱟ ᱵᱩᱨᱩ ᱠᱚᱦᱚᱸ, ᱚᱱᱟ ᱠᱚᱦᱚᱸ ᱵᱟᱝ ᱢᱤᱫ ᱛᱟᱵᱚᱱᱟ᱾ ᱚᱠᱚᱭ ᱫᱚ ᱢᱮᱱᱫᱚ ᱡᱚᱡᱚᱢ ᱠᱷᱚᱱ ᱞᱮᱸᱜᱟ, ᱚᱠᱚᱭ ᱫᱚ ᱞᱮᱸᱜᱟ ᱠᱷᱚᱱ ᱡᱚᱡᱚᱢ, ᱱᱚᱝᱠᱟ ᱞᱮᱠᱟ ᱢᱟᱱᱮ ᱵᱷᱮᱜᱟᱨ ᱵᱷᱮᱜᱟᱨ᱾ ᱚᱠᱚᱭ ᱫᱚ ᱢᱮᱱᱫᱚ ᱡᱟᱦᱮᱨ ᱨᱮᱫᱚ ᱡᱟᱦᱮᱨ ᱟᱭᱳ ᱢᱟᱲᱟᱝ ᱮ ᱵᱚᱸᱜᱟ ᱟᱭ ᱠᱟᱱᱟ, ᱚᱠᱚᱭ ᱫᱚ ᱢᱟᱨᱟᱝ ᱵᱩᱨᱩ ᱢᱟᱲᱟᱝ ᱮ ᱵᱚᱸᱜᱟ ᱟᱭ ᱠᱟᱱᱟ, ᱢᱮᱱᱫᱚ ᱚᱠᱚᱭ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱫᱷᱚᱨᱚᱢ ᱜᱚᱨᱟᱢ ᱮᱢᱟᱱ ᱮ ᱵᱚᱸᱜᱟ ᱟᱠᱚ ᱠᱟᱱᱟ᱾ ᱚᱠᱚᱭ ᱪᱚᱝ ᱢᱮᱱᱮᱜᱼᱟᱭ ᱡᱟᱦᱮᱨ ᱟᱭᱳ ᱢᱟᱲᱟᱝ, ᱤᱱᱟᱹ ᱯᱚᱨᱮ ᱫᱚ ᱞᱤᱴᱟᱹ ᱜᱚᱸᱥᱟᱭ, ᱤᱱᱟᱹ ᱯᱚᱨᱮ ᱫᱚ ᱢᱚᱬᱮ ᱠᱚ ᱛᱩᱨᱩᱭ ᱠᱚ, ᱱᱚᱝᱠᱟ ᱞᱮᱠᱟ᱾ ᱟᱫᱚ ᱱᱚᱰᱮ ᱟᱨᱦᱚᱸ ᱱᱚᱣᱟ ᱧᱮᱞᱚᱜᱚᱜ ᱠᱟᱱᱟ, ᱚᱠᱚᱭ ᱫᱚᱭ ᱢᱮᱱᱮᱜᱼᱟ ᱢᱟᱨᱟᱝ ᱵᱩᱨᱩ, ᱚᱠᱚᱭ ᱫᱚᱭ ᱢᱮᱱᱮᱜᱼᱟ ᱞᱤᱴᱟᱹ, ᱚᱠᱚᱭ ᱫᱚᱭ ᱢᱮᱱᱮᱜᱼᱟ ᱤᱱᱤᱜᱮ ᱢᱤᱫ ᱥᱚᱢᱚᱭ ᱫᱚᱭ ᱢᱟᱨᱟᱝ ᱵᱩᱨᱩᱜᱼᱟ, ᱚᱠᱚᱭ ᱫᱚᱭ ᱢᱮᱱᱮᱜᱼᱟ ᱤᱱᱤᱜᱮ ᱢᱤᱫ ᱥᱚᱢᱚᱭ ᱫᱚᱭ ᱞᱤᱴᱟᱹᱜᱼᱟ᱾ ᱱᱚᱝᱠᱟ ᱞᱮᱠᱟᱛᱮ ᱮᱱᱠᱷᱟᱱ ᱠᱟᱛᱷᱟ ᱫᱚ ᱢᱤᱫᱴᱟᱝ ᱜᱮ ᱵᱟᱨᱭᱟ ᱯᱮᱭᱟ᱾ ᱢᱮᱱᱫᱚ ᱦᱤᱱᱫᱩ ᱠᱚᱣᱟᱜ ᱡᱟᱦᱟᱸ ᱞᱮᱠᱟ, ᱢᱮᱱᱫᱚ ᱢᱤᱫᱴᱟᱝ ᱵᱚᱸᱜᱟ ᱜᱮ ᱟᱹᱰᱤ ᱰᱷᱮᱨ ᱵᱚᱸᱜᱟ ᱠᱚ ᱧᱩᱢ ᱟᱠᱟᱫᱮᱭᱟ, ᱟᱹᱰᱤ ᱞᱮᱠᱟ ᱵᱷᱮᱜᱟᱨ ᱵᱷᱮᱜᱟᱨ ᱨᱩᱯ ᱢᱩᱴᱷᱟᱹᱱ ᱠᱚ ᱞᱟᱹᱭᱟ, ᱢᱮᱱᱠᱷᱟᱱ ᱟᱵᱚᱨᱤᱱ ᱫᱚ ᱚᱱᱠᱟᱱ ᱵᱚᱸᱜᱟ ᱠᱚᱫᱚ ᱠᱚ ᱵᱟᱝ ᱠᱟᱱᱟ᱾ ᱤᱧᱟᱹᱜ ᱢᱮᱱ ᱛᱮᱫᱚ ᱱᱚᱣᱟ ᱠᱟᱱᱟ, ᱡᱮᱢᱚᱱ ᱢᱟᱨᱟᱝ ᱵᱩᱨᱩ ᱨᱮᱱᱟᱜ ᱠᱟᱛᱷᱟ ᱟᱨ ᱞᱤᱴᱟᱹ ᱨᱮᱱᱟᱜ ᱠᱟᱛᱷᱟ, ᱢᱟᱨᱟᱝ ᱵᱩᱨᱩ ᱫᱚᱭ ᱢᱟᱨᱟᱝ ᱜᱮᱭᱟ, ᱞᱤᱴᱟᱹ ᱫᱚ ᱦᱩᱰᱤᱧ ᱠᱚᱠᱚ ᱢᱮᱛᱟ ᱠᱚᱣᱟ, ᱩᱱᱤ ᱫᱚᱭ ᱦᱩᱰᱤᱧ ᱜᱮᱭᱟ᱾ ᱚᱱᱟ ᱞᱮᱠᱟ ᱛᱮᱫᱚ ᱢᱟᱨᱟᱝ ᱵᱩᱨᱩ ᱨᱮᱫᱚ ᱦᱟᱹᱱᱤ ᱥᱤᱧ ᱪᱟᱸᱫᱚᱭ ᱦᱤᱡᱩᱜ ᱠᱟᱱᱟ ᱟᱨ ᱞᱤᱴᱟᱹ ᱨᱮᱫᱚ ᱧᱤᱫᱟᱹ ᱪᱟᱸᱫᱚᱭ ᱦᱤᱡᱩᱜ ᱠᱟᱱᱟ᱾ ᱵᱟᱱᱟᱨ ᱜᱮ ᱧᱮᱞ ᱛᱮᱫᱚ ᱥᱟᱺᱜᱤᱧ ᱠᱷᱚᱱ ᱫᱚ ᱥᱚᱢᱟᱱ ᱠᱤᱱ ᱧᱮᱞᱚᱜ ᱠᱟᱱᱟ᱾ ᱢᱤᱫᱴᱟᱝ ᱨᱮᱫᱚ ᱢᱮᱱᱫᱚ ᱟᱡᱟᱜ ᱫᱟᱲᱮ ᱢᱮᱱᱟᱜᱼᱟ, ᱢᱤᱫᱴᱟᱝ ᱨᱮᱫᱚ ᱟᱡᱟᱜ ᱫᱟᱲᱮ ᱫᱚ ᱵᱟᱹᱱᱩᱜ ᱟᱱᱟ᱾ ᱚᱱᱠᱟ ᱞᱮᱠᱟᱛᱮ ᱮᱱᱠᱷᱟᱱ ᱢᱟᱨᱟᱝ ᱟᱨ ᱦᱩᱰᱤᱧ ᱥᱮ ᱞᱤᱴᱟᱹ ᱨᱮᱱᱟᱜ ᱠᱟᱛᱷᱟ ᱱᱚᱰᱮ ᱨᱟᱠᱟᱵ ᱟᱠᱟᱱᱟ᱾ ᱚᱱᱠᱟᱜᱮ ᱢᱮᱱᱫᱚ ᱡᱟᱦᱮᱨ ᱟᱭᱳ ᱢᱮᱱ ᱞᱮᱠᱷᱟᱱ ᱫᱚ ᱚᱠᱚᱭ? ᱡᱟᱦᱮᱨ ᱟᱭᱳ ᱢᱮᱱ ᱞᱮᱠᱷᱟᱱ ᱫᱚ ᱱᱩᱭ ᱫᱷᱩᱲᱤ ᱫᱷᱟᱹᱨᱛᱤ ᱜᱮ᱾ ᱟᱨ ᱡᱟᱦᱟᱸ ᱞᱮᱠᱟ ᱱᱚᱣᱟ ᱫᱷᱩᱲᱤ ᱫᱷᱟᱹᱨᱛᱤ ᱨᱮᱱᱟᱜ ᱨᱚᱝ ᱫᱚ ᱵᱷᱮᱜᱟᱨ ᱵᱷᱮᱜᱟᱨᱟ ᱥᱮ ᱵᱟᱨᱚ ᱵᱩᱱᱤᱭᱟᱹᱦᱟ, ᱚᱱᱟ ᱢᱮᱱᱛᱮᱜᱮ ᱟᱫᱚ ᱢᱮᱱᱫᱚ ᱩᱱᱤ ᱫᱚ ᱚᱱᱟ ᱵᱟᱨᱚ ᱵᱩᱱᱤᱭᱟᱹᱭᱤᱡ ᱜᱮ ᱠᱟᱞᱚᱴ ᱠᱚ ᱮᱢᱟᱭ ᱠᱟᱱᱟ᱾ ᱫᱷᱟᱹᱨᱛᱤ ᱟᱭᱳ ᱠᱟᱱᱟᱭ, ᱚᱱᱟ ᱢᱮᱱᱛᱮ ᱮᱱᱠᱷᱟᱱ ᱠᱟᱞᱚᱴ ᱠᱚ ᱮᱢᱟᱭ ᱠᱟᱱᱟ᱾ ᱟᱨ ᱟᱹᱰᱤ ᱦᱚᱲ ᱠᱚ ᱢᱮᱱᱟ ᱡᱮ ᱪᱮᱫᱟᱜ ᱵᱟᱝ ᱠᱚ ᱜᱮᱫ ᱛᱚᱯᱟᱭᱟ? ᱟᱫᱚ ᱱᱚᱣᱟ ᱫᱷᱟᱹᱨᱛᱤ ᱨᱮᱜᱮ ᱟᱵᱚ ᱵᱚᱱ ᱡᱟᱱᱟᱢ ᱟᱠᱟᱱᱟ, ᱦᱟᱨᱟ ᱵᱩᱨᱩ ᱟᱠᱟᱱᱟ ᱵᱚᱱ, ᱱᱚᱣᱟ ᱫᱷᱟᱹᱨᱛᱤ ᱨᱮᱜᱮ ᱡᱚᱢ ᱧᱩ ᱠᱟᱛᱮ ᱵᱚᱱ ᱛᱟᱦᱮᱱ ᱠᱟᱱᱟ, ᱱᱚᱰᱮ ᱜᱮᱵᱚᱱ ᱜᱚᱡ ᱜᱩᱨᱩᱜ ᱠᱟᱱᱟ᱾ ᱱᱚᱣᱟ ᱥᱟᱞᱟᱜ ᱫᱚ ᱟᱹᱰᱤ ᱥᱩᱯᱩᱨ ᱥᱟᱹᱜᱟᱹᱭ ᱟᱵᱚᱣᱟᱜ ᱢᱮᱱᱟᱜᱼᱟ᱾ ᱯᱟᱞᱮ ᱠᱷᱟᱱ ᱫᱚ ᱤᱧ ᱫᱩᱧ ᱢᱮᱱᱟ, ᱚᱱᱟ ᱥᱩᱯᱩᱨ ᱥᱟᱹᱜᱟᱹᱭ ᱠᱷᱟᱹᱛᱤᱨ ᱜᱮ ᱩᱱᱤ ᱫᱚ ᱵᱟᱝ ᱵᱚᱱ ᱛᱚᱯᱟᱜ ᱮ ᱠᱟᱱᱟ, ᱥᱮ ᱯᱟᱹᱦᱤᱞ ᱟᱵᱚᱨᱮᱱ ᱦᱟᱯᱲᱟᱢ ᱠᱚ ᱚᱱᱟ ᱵᱤᱪᱟᱹᱨ ᱠᱟᱛᱮ ᱜᱮ ᱵᱟᱝ ᱠᱚ ᱛᱚᱯᱟᱜ ᱟᱠᱟᱫᱮᱭᱟ᱾ ᱟᱹᱰᱤ ᱦᱚᱲ ᱫᱚ ᱚᱠᱚᱭ ᱫᱚᱭ ᱢᱮᱱᱟ ᱵᱟᱝᱢᱟ ᱛᱩᱲᱩᱠ ᱠᱚᱠᱚ ᱦᱮᱡ ᱮᱱᱛᱮ ᱩᱱ ᱡᱚᱠᱷᱚᱱ ᱠᱚ ᱵᱚᱸᱜᱟᱜ ᱠᱟᱱ ᱛᱟᱦᱮᱸᱜᱼᱟ, ᱟᱫᱚ ᱤᱱᱟᱹ ᱵᱮᱲᱟ ᱨᱮ ᱵᱟᱝ ᱠᱚ ᱛᱚᱯᱟ ᱞᱮᱫᱮ ᱮᱱᱠᱷᱟᱱ ᱩᱱᱠᱩ ᱛᱩᱲᱩᱠ ᱠᱚ ᱢᱮᱱᱟ, "ᱵᱟᱝ, ᱱᱚᱜᱼᱚᱭ ᱛᱚ ᱟᱵᱚ ᱞᱮᱠᱟ ᱜᱮᱠᱚ ᱵᱚᱸᱜᱟᱜ ᱠᱟᱱᱟ, ᱱᱩᱠᱩ ᱫᱚ ᱟᱵᱚᱨᱮᱱ ᱜᱩᱛᱤᱭᱟᱹ ᱵᱷᱟᱹᱭᱟᱹᱛ ᱠᱚ ᱠᱟᱱ ᱜᱮᱭᱟ ᱠᱚ᱾" ᱚᱠᱚᱭ ᱫᱚᱭ ᱢᱮᱱᱟ, "ᱵᱟᱝᱜᱮ, ᱱᱟᱭᱠᱮ ᱮᱨᱟᱭ ᱜᱤᱫᱽᱨᱟᱹᱭ ᱯᱨᱚᱥᱚᱵᱚᱜ ᱠᱟᱱᱟ, ᱤᱱᱟᱹ ᱛᱟᱠ ᱨᱮ ᱵᱚᱸᱜᱟ ᱦᱩᱭᱩᱜ ᱠᱟᱱᱟ, ᱟᱫᱷᱟᱭ ᱜᱮᱫ ᱟᱠᱟᱫᱮᱭᱟ, ᱤᱱᱟᱹ ᱵᱮᱲᱟ ᱨᱮ ᱚᱱᱠᱟᱭ ᱤᱭᱟᱹ᱾" ᱟᱨᱦᱚᱸ ᱱᱚᱰᱮ ᱱᱚᱣᱟ ᱦᱚᱸ ᱧᱮᱞᱚᱜᱚᱜ ᱠᱟᱱᱟ ᱪᱮᱫ, ᱡᱮ ᱢᱚᱬᱮ ᱠᱚ ᱛᱩᱨᱩᱭ ᱠᱚᱫᱚ ᱚᱠᱚᱭ? ᱚᱠᱚᱭ ᱫᱚᱭ ᱢᱮᱱᱮᱜᱼᱟ ᱢᱚᱬᱮ ᱠᱚᱫᱚ ᱢᱚᱬᱮ ᱵᱚᱭᱦᱟ, ᱛᱩᱨᱩᱭ ᱠᱚᱫᱚ ᱛᱩᱨᱩᱭ ᱧᱟᱛᱭᱟ᱾ ᱚᱠᱚᱭ ᱫᱚᱭ ᱢᱮᱱᱮᱜᱼᱟ ᱤᱱᱠᱩ ᱜᱮ ᱢᱚᱬᱮ ᱠᱚ, ᱤᱱᱠᱩ ᱜᱮ ᱛᱩᱨᱩᱭ ᱠᱚ᱾ ᱢᱮᱱᱠᱷᱟᱱ ᱥᱟᱹᱨᱤ ᱩᱛᱟᱹᱨ ᱫᱚ ᱦᱟᱯᱲᱟᱢ ᱠᱚᱫᱚ ᱢᱮᱱᱫᱚ ᱩᱱᱠᱩ ᱫᱚ ᱴᱷᱤᱠ ᱜᱮᱠᱚ ᱞᱟᱹᱭ ᱟᱠᱟᱫ᱾ ᱢᱚᱬᱮ ᱠᱚᱫᱚ ᱠᱚ ᱢᱚᱬᱮ ᱵᱚᱭᱦᱟ ᱜᱮᱭᱟ, ᱛᱩᱨᱩᱭ ᱠᱚᱫᱚ ᱠᱚ ᱛᱩᱨᱩᱭ ᱧᱟᱛᱭᱟᱜ ᱜᱮᱭᱟ ᱠᱚ᱾ ᱟᱨ ᱢᱚᱬᱮ ᱠᱚ ᱢᱮᱱ ᱞᱮᱠᱷᱟᱱ ᱫᱚ ᱯᱚᱧᱪᱚ ᱛᱚᱛᱛᱣᱚ, ᱚᱱᱮ ᱪᱷᱤᱛᱤ, ᱡᱚᱞ, ᱜᱚᱜᱚᱱ, ᱯᱟᱵᱚᱠ, ᱥᱚᱢᱤᱨᱟ ᱡᱟᱦᱟᱸᱭ ᱠᱚ ᱢᱮᱱ ᱟᱠᱟᱫ ᱠᱚ, ᱠᱟᱛᱷᱟ ᱫᱚ ᱥᱮᱨᱢᱟ, ᱟᱨ ᱚᱠᱟ ᱫᱚ ᱪᱷᱤᱛᱤ ᱵᱤᱛᱤ, ᱚᱱᱟ ᱥᱟᱱᱛᱟᱲ ᱟᱲᱟᱝ ᱡᱟᱦᱟᱸ ᱚᱠᱟᱨᱮ ᱚᱛ ᱟᱨ ᱥᱮᱨᱢᱟ ᱡᱟᱦᱟᱸ ᱛᱮ ᱥᱤᱧ ᱧᱤᱫᱟᱹ ᱦᱩᱭᱩᱜ ᱠᱟᱱᱟ ᱚᱱᱟ, ᱟᱨ ᱤᱱᱟᱹ ᱯᱚᱨᱮ ᱫᱚ ᱚᱠᱚᱭ? ᱢᱮᱱᱫᱚ ᱦᱚᱭ, ᱥᱮᱸᱜᱮᱞ, ᱫᱟᱜ᱾ ᱱᱩᱠᱩ ᱠᱚ ᱡᱟᱦᱟᱸᱭ ᱢᱚᱬᱮ ᱠᱚ, ᱱᱩᱠᱩ ᱵᱮᱜᱚᱨ ᱟᱵᱚᱣᱟᱜ ᱚᱠᱚᱭᱟᱜ ᱦᱚᱸ ᱚᱥᱛᱤᱛᱛᱚ ᱵᱟᱹᱱᱩᱜ ᱟᱱᱟ, ᱡᱤᱵᱽ ᱡᱤᱭᱟᱹᱞᱤᱭᱟᱜ ᱚᱠᱚᱭᱟᱜ ᱦᱚᱸ ᱚᱥᱛᱤᱛᱛᱚ ᱵᱟᱹᱱᱩᱜ ᱟᱱᱟ᱾ ᱚᱱᱟ ᱠᱷᱟᱹᱛᱤᱨ ᱜᱮ ᱱᱩᱠᱩ ᱫᱚᱠᱚ ᱵᱚᱸᱜᱟ ᱠᱟᱱᱟ᱾ ᱟᱨ ᱚᱱᱠᱟ ᱜᱮ ᱢᱮᱱᱫᱚ ᱱᱩᱠᱩ ᱵᱚᱸᱜᱟ ᱥᱟᱶ ᱥᱟᱶᱛᱮ ᱛᱩᱨᱩᱭ ᱠᱚ, ᱛᱩᱨᱩᱭ ᱠᱚᱦᱚᱸ ᱡᱟᱦᱟᱱᱟᱜ ᱫᱚ ᱵᱟᱝ ᱠᱟᱱᱟ, ᱚᱱᱟ ᱦᱚᱸ ᱫᱟᱲᱮ ᱠᱟᱱᱟ᱾ ᱡᱟᱦᱟᱸ ᱞᱮᱠᱟ ᱱᱩᱠᱩ ᱢᱚᱬᱮ ᱠᱚ ᱫᱟᱲᱮ ᱠᱟᱱᱟ ᱠᱚ, ᱚᱱᱠᱟ ᱜᱮ ᱛᱩᱨᱩᱭ ᱠᱚᱦᱚᱸ ᱫᱟᱲᱮ ᱠᱟᱱᱟ ᱠᱚ᱾ ᱠᱟᱛᱷᱟ ᱫᱚ ᱛᱩᱨᱩᱭ ᱨᱤᱛᱩ ᱠᱟᱱᱟ, ᱛᱩᱨᱩᱭ ᱜᱚᱴᱟᱝ ᱨᱤᱛᱩ᱾ ᱩᱱᱤ ᱫᱚ ᱟᱡ ᱟᱡᱛᱮ ᱦᱤᱡᱩᱜ ᱟᱭ, ᱪᱟᱞᱟᱜ ᱟᱭ, ᱚᱠᱚᱭ ᱦᱚᱸ ᱵᱟᱭ ᱤᱫᱤᱭᱮ ᱠᱟᱱ, ᱟᱹᱜᱩᱭᱮ ᱠᱟᱱ᱾ ᱱᱚᱝᱠᱟ ᱞᱮᱠᱟ ᱢᱮᱱᱫᱚ ᱩᱱᱠᱩ ᱵᱚᱸᱜᱟ ᱨᱮᱱᱟᱜ ᱨᱩᱯ ᱢᱩᱴᱷᱟᱹᱱ ᱠᱟᱱᱟ᱾ ᱠᱟᱛᱷᱟ ᱡᱟᱦᱟᱸ ᱞᱮᱠᱟ ᱢᱩᱪᱟᱹᱫ ᱨᱮ, ᱡᱟᱦᱟᱸ ᱞᱮᱠᱟ ᱱᱚᱛᱮ ᱢᱮᱱᱫᱚ ᱟᱵᱚ ᱵᱤᱨ ᱵᱚᱸᱜᱟ, ᱵᱩᱨᱩ ᱵᱚᱸᱜᱟ, ᱫᱷᱤᱨᱤ ᱵᱚᱸᱜᱟ, ᱫᱟᱨᱮ ᱵᱚᱸᱜᱟ, ᱟᱦᱟᱨ ᱵᱚᱸᱜᱟ, ᱯᱩᱠᱷᱨᱤ ᱵᱚᱸᱜᱟ, ᱱᱩᱠᱩ ᱠᱚᱵᱚᱱ ᱥᱮᱵᱟ ᱫᱮᱵᱟᱭᱮᱫ ᱠᱚᱣᱟ, ᱥᱮ ᱜᱚᱨᱚᱢ ᱫᱷᱚᱨᱟᱢ ᱧᱩᱛᱩᱢ ᱛᱮᱵᱚᱱ ᱵᱚᱸᱜᱟ ᱵᱩᱨᱩᱭᱮᱫ ᱠᱚᱣᱟ, ᱥᱤᱢᱟᱹ ᱥᱟᱲᱮ ᱧᱩᱛᱩᱢ ᱛᱮᱵᱚᱱ ᱵᱚᱸᱜᱟ ᱵᱩᱨᱩᱭᱮᱫ ᱠᱚᱣᱟ, ᱩᱱᱠᱩ ᱠᱟᱛᱷᱟ ᱫᱚ ᱯᱨᱚᱠᱤᱛ ᱥᱟᱞᱟᱜ ᱜᱮ, ᱥᱟᱹᱨᱤᱭᱟᱱᱟᱜ ᱨᱩᱯ ᱢᱩᱴᱷᱟᱹᱱ ᱥᱟᱞᱟᱜ ᱜᱮᱠᱚ ᱡᱚᱲᱟᱣ ᱟᱠᱟᱱᱟ᱾ ᱚᱱᱟ ᱢᱮᱱᱛᱮ ᱦᱩᱰᱤᱧ ᱢᱟᱨᱟᱝ ᱡᱚᱛᱚ ᱜᱮ ᱚᱱᱠᱟᱱ ᱨᱩᱯ ᱠᱟᱱᱟ ᱠᱚ᱾ ᱱᱚᱣᱟ ᱞᱮᱠᱟᱛᱮ ᱮᱱᱠᱷᱟᱱ ᱫᱚ ᱵᱚᱸᱜᱟ ᱵᱩᱨᱩ ᱨᱮᱦᱚᱸ ᱟᱵᱚ ᱫᱚ ᱢᱤᱫ ᱦᱩᱭᱩᱜ ᱞᱟᱹᱠᱛᱤ ᱠᱟᱱᱟ, ᱢᱮᱱᱠᱷᱟᱱ ᱱᱤᱛ ᱫᱷᱟᱹᱵᱤᱡ ᱱᱚᱜᱼᱚᱭ ᱚᱱᱟ ᱨᱮᱦᱚᱸ ᱢᱤᱫ ᱵᱟᱝ ᱵᱚᱱ ᱧᱮᱞᱚᱜ ᱠᱟᱱᱟ ᱵᱚᱸᱜᱟ ᱵᱩᱨᱩ ᱨᱮᱦᱚᱸ᱾ ᱱᱚᱝᱠᱟ ᱜᱮ ᱟᱹᱰᱤ ᱜᱚᱴᱟᱝ ᱨᱮ ᱟᱵᱚᱣᱟᱜ ᱫᱚ ᱚᱱᱠᱟ ᱫᱚ ᱢᱤᱫ ᱜᱮ ᱵᱟᱝ ᱧᱮᱞᱚᱜᱚᱜ ᱠᱟᱱᱟ᱾ ᱯᱟᱹᱨᱥᱤ ᱥᱟᱶᱦᱮᱫ ᱨᱮᱢᱟ, ᱞᱤᱯᱤ ᱨᱮᱢᱟ, ᱦᱟᱱᱟ ᱱᱟᱣᱟ ᱚᱱᱠᱟ ᱜᱮ ᱦᱩᱭᱩᱜ ᱠᱟᱱᱟ᱾ ᱵᱚᱸᱜᱟ ᱵᱩᱨᱩ ᱨᱮᱦᱚᱸ, ᱫᱷᱚᱨᱚᱢ ᱠᱚᱨᱚᱢ ᱨᱮᱦᱚᱸ, ᱫᱷᱚᱨᱚᱢ ᱨᱮᱦᱚᱸ ᱚᱱᱟ ᱠᱟᱛᱷᱟ ᱜᱮ ᱧᱮᱞᱚᱜᱚᱜ ᱠᱟᱱᱟ᱾ ᱚᱠᱚᱭ ᱫᱚᱭ ᱢᱮᱱᱮᱜᱼᱟ ᱥᱟᱨᱱᱟ, ᱚᱠᱚᱭ ᱫᱚᱭ ᱢᱮᱱᱮᱜᱼᱟ ᱥᱟᱹᱨᱤ ᱥᱟᱨᱱᱟ, ᱚᱠᱚᱭ ᱫᱚᱭ ᱢᱮᱱᱮᱜᱼᱟ ᱥᱟᱹᱨᱤ ᱫᱷᱚᱨᱚᱢ, ᱚᱠᱚᱭ ᱫᱚᱭ ᱢᱮᱱᱮᱜᱼᱟ ᱠᱷᱮᱨᱣᱟᱞ ᱫᱷᱚᱨᱚᱢ, ᱚᱠᱚᱭ ᱫᱚ ᱡᱩᱜᱽ ᱰᱟᱦᱟᱨ, ᱚᱠᱚᱭ ᱫᱚ ᱥᱟᱯᱷᱟ ᱫᱷᱚᱨᱚᱢ, ᱱᱟᱱᱟ ᱦᱩᱱᱟᱹᱨ ᱟᱹᱰᱤ ᱜᱚᱴᱟᱝ, ᱚᱠᱚᱭ ᱫᱚ ᱵᱩᱠᱲᱤ ᱫᱷᱚᱨᱚᱢ, ᱟᱹᱰᱤ ᱞᱮᱠᱟᱱᱟᱜ ᱚᱱᱟ ᱦᱚᱸ ᱪᱟᱞᱟᱣ ᱟᱠᱟᱱᱟ᱾ ᱱᱚᱝᱠᱟ ᱞᱮᱠᱟ ᱡᱚᱛᱚᱣᱟᱜ ᱨᱮᱜᱮ ᱢᱮᱱᱫᱚ ᱵᱷᱮᱜᱟᱨ ᱵᱷᱮᱜᱟᱨ ᱜᱮ ᱧᱮᱞᱚᱜᱚᱜ ᱠᱟᱱᱟ᱾ ᱟᱫᱚ ᱱᱚᱝᱠᱟ ᱜᱮ ᱡᱩᱫᱤ ᱟᱵᱚ ᱫᱤᱱᱟᱹᱢ ᱫᱤᱱ ᱱᱚᱣᱟ ᱠᱚᱫᱚ ᱤᱧ ᱫᱩᱧ ᱵᱩᱡᱷᱟᱹᱣᱮᱜᱼᱟ, ᱢᱮᱱᱫᱚ ᱱᱚᱜᱼᱚᱭ ᱥᱟᱱᱛᱟᱲᱤ ᱵᱤᱵᱷᱟᱜᱽ ᱱᱤᱛ ᱫᱚ ᱠᱷᱩᱞᱟᱹᱣ ᱟᱠᱟᱱᱟ᱾ ᱥᱟᱱᱛᱟᱲᱤ ᱨᱮᱱᱟᱜ ᱠᱟᱛᱷᱟ ᱫᱚ ᱞᱟᱠᱪᱟᱨ, ᱟᱹᱨᱤᱪᱟᱹᱞᱤ, ᱯᱟᱹᱨᱥᱤ, ᱥᱟᱶᱦᱮᱫ, ᱱᱚᱣᱟ ᱠᱚ ᱵᱟᱠᱷᱨᱟ ᱱᱤᱛᱚᱜ ᱫᱚᱭ ᱠᱷᱚᱸᱫᱽᱨᱚᱱᱟ᱾ ᱠᱷᱚᱸᱫᱽᱨᱚᱱ ᱠᱟᱛᱮ ᱡᱟᱦᱟᱸ ᱛᱤᱱᱟᱹᱜ ᱞᱚᱜᱚᱱ, ᱡᱟᱦᱟᱸ ᱛᱤᱱᱟᱹᱜ ᱵᱟᱹᱲᱛᱤ ᱢᱮᱱᱫᱚ ᱠᱷᱚᱸᱫᱽᱨᱚᱱ ᱦᱩᱭᱩᱜᱼᱟ, ᱚᱱᱟ ᱵᱟᱹᱲᱤᱡᱟᱜ ᱠᱚ ᱥᱟᱱᱟᱢ ᱥᱟᱦᱟ ᱤᱫᱤᱜᱼᱟ ᱟᱨ ᱵᱩᱜᱤ ᱦᱮᱡ ᱤᱫᱤᱜᱼᱟ᱾ ᱱᱚᱜᱼᱚᱭ ᱱᱤᱛ ᱫᱷᱟᱹᱵᱤᱡ ᱛᱮ ᱢᱮᱱᱫᱚ ᱡᱟᱦᱟᱸ ᱜᱮ ᱟᱵᱚ ᱵᱚᱱ ᱧᱮᱞᱮ, ᱟᱸᱡᱚᱢᱮ, ᱥᱮ ᱟᱵᱚᱣᱟᱜ ᱡᱤᱵᱚᱱ ᱥᱩᱠ ᱥᱟᱶᱟᱨ ᱞᱟᱹᱜᱤᱫ ᱛᱮ ᱡᱟ ᱜᱮᱵᱚᱱ ᱟᱯᱱᱟᱨᱮ, ᱚᱱᱟ ᱠᱚ ᱡᱚᱛᱚ ᱠᱷᱚᱸᱫᱽᱨᱚᱱ ᱨᱮᱱᱟᱜ ᱜᱮ ᱯᱷᱚᱞᱟᱯᱷᱚᱞ ᱠᱟᱱᱟ᱾ ᱱᱚᱜᱼᱚᱭ ᱵᱤᱡᱽᱞᱤ ᱵᱟᱹᱛᱤ ᱵᱚᱱ ᱧᱮᱞᱮᱜᱼᱟ, ᱱᱚᱜᱼᱚᱭ ᱠᱮᱢᱨᱟ ᱠᱚᱵᱚᱱ ᱧᱮᱞᱮᱜᱼᱟ, ᱱᱚᱜᱼᱚᱭ ᱯᱟᱝᱠᱷᱟ ᱠᱚᱵᱚᱱ ᱧᱮᱞᱮᱜᱼᱟ, ᱱᱚᱣᱟ ᱠᱚ ᱡᱚᱛᱚ ᱠᱷᱚᱸᱫᱽᱨᱚᱱ ᱨᱮᱱᱟᱜ ᱜᱮ ᱯᱷᱚᱞᱟᱯᱷᱚᱞ᱾ ᱱᱚᱜᱼᱚᱭ ᱠᱟᱜᱚᱡᱽ ᱠᱚ ᱮᱢᱟᱱ ᱠᱚ ᱥᱮ ᱡᱟᱵᱚᱛ ᱢᱮᱱᱫᱚ ᱡᱚᱛᱚ ᱠᱷᱚᱸᱫᱽᱨᱚᱱ ᱨᱮᱱᱟᱜ ᱯᱷᱚᱞᱟᱯᱷᱚᱞ ᱠᱟᱱᱟ᱾ ᱛᱚ ᱚᱱᱠᱟ ᱜᱮ ᱟᱵᱚ ᱦᱚᱸ ᱥᱚᱢᱟᱡᱽ ᱵᱟᱠᱷᱨᱟ ᱛᱮ ᱡᱩᱫᱤ ᱵᱚᱱ ᱠᱷᱚᱸᱫᱽᱨᱚᱱᱟ, ᱯᱟᱞᱮ ᱠᱷᱟᱱ ᱫᱚ ᱮᱱᱠᱷᱟᱱ ᱫᱚ ᱞᱚᱜᱚᱱ ᱚᱱᱟ ᱫᱚ ᱟᱵᱚ ᱵᱚᱱ ᱧᱟᱢ ᱫᱟᱲᱮᱭᱟᱜᱼᱟ ᱟᱨ ᱴᱷᱤᱠ ᱦᱚᱨ ᱨᱮᱵᱚᱱ ᱦᱮᱡ ᱫᱟᱲᱮᱭᱟᱜᱼᱟ᱾ ᱮᱱᱟᱝ ᱜᱮ ᱢᱮᱱᱫᱚ ᱢᱤᱫᱴᱟᱝ ᱜᱟᱹᱠᱷᱩᱲ ᱜᱚᱢᱠᱮ ᱢᱮᱱᱮᱫ ᱛᱟᱦᱮᱸᱫᱼᱟ ᱡᱮ ᱡᱚᱛᱚ ᱦᱚᱲᱟᱜ ᱜᱮ ᱫᱷᱚᱨᱚᱢ ᱠᱳᱰ ᱠᱚ ᱮᱢ ᱠᱮᱜᱼᱟ ᱟᱨ ᱟᱵᱚᱣᱟᱜ ᱫᱚ ᱵᱟᱹᱱᱩᱜ ᱟᱱᱟ᱾ ᱟᱫᱚ ᱱᱚᱜᱼᱚ ᱱᱚᱝᱠᱟ ᱡᱩᱫᱤ ᱟᱵᱚ ᱨᱮᱯᱮᱡ ᱨᱮᱜᱮ ᱵᱚᱱ ᱛᱟᱦᱮᱱᱟ, ᱛᱟᱦᱚᱞᱮ ᱠᱷᱟᱱ ᱫᱚ ᱚᱠᱟ ᱠᱷᱚᱱ ᱠᱳᱰ ᱠᱚ ᱮᱢᱟ ᱵᱚᱱᱟ? ᱟᱫᱚ ᱚᱱᱟ ᱢᱮᱱᱛᱮ ᱟᱵᱚ ᱫᱚ ᱢᱤᱫᱴᱟᱝ ᱨᱮ ᱡᱩᱫᱤ ᱚᱱᱟ ᱜᱚᱴᱟ ᱦᱩᱭ ᱟᱵᱚᱱᱟ, ᱠᱷᱚᱸᱫᱽᱨᱚᱱ ᱦᱩᱭ ᱟᱵᱚᱱᱟ, ᱮᱱᱠᱷᱟᱱ ᱫᱚ ᱯᱟᱞᱮ ᱠᱷᱟᱱ ᱫᱚ ᱢᱤᱫᱩᱜ ᱛᱟᱵᱚᱱᱟ᱾ ᱱᱚᱝᱠᱟ ᱜᱮ ᱢᱟᱨᱮᱱᱟᱜ ᱟᱹᱰᱤ ᱜᱚᱴᱟᱝ ᱡᱤᱱᱤᱥ ᱛᱟᱦᱮᱸ ᱟᱠᱟᱱᱟ᱾ ᱚᱱᱟ ᱢᱟᱨᱮᱱᱟᱜ ᱡᱤᱱᱤᱥ ᱠᱚᱫᱚ ᱥᱟᱞᱟ ᱵᱟᱪᱷᱟᱣ ᱞᱟᱹᱠᱛᱤ ᱠᱟᱱᱟ, ᱚᱱᱟ ᱠᱚ ᱵᱟᱧᱪᱟᱣ ᱫᱚᱦᱚ ᱞᱟᱹᱠᱛᱤ ᱠᱟᱱᱟ, ᱚᱱᱟ ᱵᱟᱠᱷᱨᱟ ᱠᱟᱹᱢᱤ ᱞᱟᱹᱠᱛᱤ ᱠᱟᱱᱟ, ᱠᱷᱚᱸᱫᱽᱨᱚᱱ ᱞᱟᱹᱠᱛᱤ ᱠᱟᱱᱟ᱾ ᱟᱫᱚ ᱱᱚᱜᱼᱚ ᱱᱚᱝᱠᱟ ᱟᱹᱰᱤ ᱜᱚᱴᱟᱝ ᱢᱮᱱᱫᱚ ᱟᱵᱚ ᱥᱟᱱᱛᱟᱲ ᱥᱟᱶᱛᱟ ᱛᱟᱞᱟᱨᱮ ᱟᱱᱟᱴ ᱠᱚ ᱛᱟᱦᱮᱸ ᱟᱠᱟᱱᱟ᱾ ᱚᱱᱟ ᱟᱱᱟᱴ ᱠᱚ ᱥᱟᱦᱟᱭ ᱞᱟᱹᱜᱤᱫ ᱡᱚᱛᱚ ᱦᱚᱲᱟᱜ ᱠᱩᱨᱩᱢᱩᱴᱩ ᱟᱹᱰᱤ ᱞᱟᱹᱠᱛᱤ ᱠᱟᱱᱟ᱾ ᱟᱨ ᱡᱚᱛᱚ ᱦᱚᱲᱟᱜ ᱚᱱᱟᱨᱮ ᱜᱚᱲᱚ ᱟᱹᱰᱤ ᱞᱟᱹᱠᱛᱤ ᱠᱟᱱᱟ᱾ ᱴᱟᱠᱟ ᱯᱩᱭᱥᱟᱹ ᱛᱮᱦᱚᱸ ᱜᱚᱲᱚ ᱫᱚᱨᱠᱟᱨ ᱠᱟᱱᱟ, ᱵᱩᱫᱽᱫᱷᱤ ᱛᱮᱦᱚᱸ ᱜᱚᱲᱚ ᱫᱚᱨᱠᱟᱨ ᱠᱟᱱᱟ, ᱦᱚᱲᱢᱚ ᱫᱟᱲᱮ ᱛᱮᱦᱚᱸ ᱜᱚᱲᱚ ᱫᱚᱨᱠᱟᱨ ᱠᱟᱱᱟ, ᱡᱚᱛᱚ ᱨᱚᱠᱚᱢ ᱛᱮᱜᱮ ᱜᱚᱲᱚ ᱫᱚᱨᱠᱟᱨ ᱠᱟᱱᱟ᱾ ᱟᱨ ᱱᱚᱣᱟ ᱠᱚ ᱡᱚᱛᱚ ᱦᱚᱲ ᱡᱩᱫᱤ ᱟᱵᱚ ᱵᱚᱱ ᱵᱩᱡᱷᱟᱹᱣ ᱧᱟᱢᱟ, ᱯᱟᱞᱮ ᱠᱷᱟᱱ ᱫᱚ ᱟᱵᱚ ᱦᱚᱸ ᱢᱟᱨᱮ ᱦᱚᱲ ᱠᱟᱱᱟ ᱵᱚᱱ, ᱢᱟᱨᱮ ᱦᱚᱲ ᱠᱟᱛᱮ ᱦᱚᱸ ᱢᱮᱱᱫᱚ ᱛᱟᱭᱚᱢ ᱨᱮ ᱢᱮᱱᱟᱜ ᱵᱚᱣᱟ᱾ ᱮᱱᱠᱷᱟᱱ ᱫᱚ ᱯᱟᱞᱮ ᱠᱷᱟᱱ ᱫᱚ ᱟᱵᱚ ᱦᱚᱸ ᱢᱮᱱᱫᱚ ᱱᱤᱛᱚᱜ ᱡᱟᱦᱟᱸᱭ ᱠᱚ ᱩᱛᱱᱟᱹᱣ ᱰᱟᱦᱟᱨ ᱨᱮᱠᱚ ᱨᱟᱠᱟᱵ ᱟᱠᱟᱱᱟ, ᱩᱱᱠᱩ ᱥᱚᱢᱟᱱ ᱚᱱᱟ ᱫᱷᱟᱯ, ᱚᱱᱟ ᱴᱷᱟᱶ ᱨᱮ ᱟᱵᱚ ᱦᱚᱸᱵᱚᱱ ᱪᱟᱞᱟᱣ ᱫᱟᱲᱮᱭᱟᱜᱼᱟ᱾ ᱢᱟ ᱮᱱᱠᱷᱟᱱ ᱱᱚᱜᱼᱚᱭ ᱟᱹᱰᱤ ᱜᱚᱴᱟᱝ ᱠᱟᱛᱷᱟ ᱠᱚ ᱤᱧᱤᱧ ᱞᱟᱹᱭᱟᱫ ᱵᱚᱱ ᱛᱟᱦᱮᱱ, ᱞᱟᱹᱭᱟᱫ ᱵᱚᱱᱟ᱾ ᱟᱫᱚ ᱚᱱᱟ ᱠᱚ ᱛᱩᱞᱟᱹ ᱯᱟᱹᱭᱞᱟᱹ ᱵᱟᱲᱟ ᱠᱟᱛᱮ ᱢᱮᱱᱫᱚ ᱵᱮᱥᱟᱜ ᱠᱚᱫᱚ ᱯᱮ ᱟᱯᱱᱟᱨ ᱛᱟᱵᱚᱱᱟ ᱟᱨ ᱵᱟᱹᱲᱤᱡᱟᱜ ᱠᱚᱫᱚ ᱯᱮ ᱢᱤᱫ ᱫᱷᱟᱨᱮ, ᱚᱱᱟ ᱢᱤᱫᱴᱟᱝ ᱞᱩᱛᱩᱨ ᱠᱷᱚᱱ ᱡᱟᱦᱟᱸ ᱯᱮ ᱟᱸᱡᱚᱢᱟ, ᱚᱱᱟ ᱫᱚ ᱫᱚᱥᱟᱨ ᱞᱩᱛᱩᱨ ᱠᱷᱚᱱ ᱫᱚ ᱚᱰᱚᱠ ᱜᱤᱰᱤ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱤᱭᱟᱹ ᱠᱚ ᱢᱮᱱ ᱵᱟᱲᱟ ᱜᱮ ᱠᱟᱛᱮ ᱜᱮ ᱤᱧ ᱫᱚ ᱱᱟᱦᱟᱜ ᱤᱧᱟᱹᱜ ᱠᱟᱛᱷᱟ ᱠᱚᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱟᱫᱚ ᱥᱟᱱᱟᱢ ᱠᱚᱜᱮ ᱡᱚᱦᱟᱨ᱾